ᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱵᱚᱭᱦᱟᱧ ᱡᱤᱨᱟᱹᱣ ᱦᱚᱪᱚ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱢᱤᱥᱨᱟᱧ ᱡᱤᱨᱟᱹᱣ ᱦᱚᱪᱚ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱵᱚᱭᱦᱟᱢ ᱥᱟᱹᱫᱷᱤᱱ ᱩᱛᱟᱹᱨᱚᱜ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱢᱤᱥᱨᱟᱢ ᱥᱟᱹᱫᱷᱤᱱ ᱩᱛᱟᱹᱨᱚᱜ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ᱾ ᱢᱟᱹᱥᱤ ᱠᱟᱱᱟᱭ ᱵᱷᱟᱜᱮ ᱯᱮᱲᱟ, ᱠᱟᱹᱭ ᱟᱨ ᱫᱩᱠ ᱤᱫᱤᱭᱮ ᱛᱟᱭ᱾ ᱟᱫᱚ ᱫᱮᱞᱟ ᱵᱚᱱ ᱠᱚᱭ ᱡᱚᱝ ᱛᱮ, ᱥᱟᱱᱟᱢᱟᱜ ᱵᱚᱱ ᱥᱚᱫᱚᱨᱟ᱾ ᱢᱚᱱ ᱥᱩᱞᱩᱠ ᱜᱮ ᱟᱫᱚᱜᱼᱟ, ᱟᱹᱰᱤ ᱫᱩᱠ ᱵᱚᱱ ᱡᱚᱢᱮᱜᱼᱟ᱾ ᱮᱠᱮᱱ ᱱᱚᱣᱟ ᱠᱟᱨᱚᱱ ᱛᱮᱜᱮ ᱵᱟᱝ ᱵᱚᱱ ᱠᱚᱭᱮᱫᱮ ᱠᱟᱱᱟ᱾ ᱥᱟᱥᱮᱛ ᱟᱨ ᱵᱚᱱ ᱵᱤᱰᱟᱹᱣ ᱠᱟᱱᱟ, ᱡᱟᱦᱟᱸ ᱨᱮ ᱵᱚᱱ ᱫᱩᱠᱚᱜᱼᱟ᱾ ᱟᱞᱚ ᱜᱮ ᱵᱚᱱ ᱟᱥ ᱪᱷᱩᱴᱟᱹᱣ᱾ ᱨᱮᱜᱮ ᱛᱤᱸᱜᱩ ᱟᱠᱟᱱᱟ, ᱫᱩᱠ ᱛᱟᱵᱚᱱ ᱢᱟᱨᱟᱣ ᱞᱟᱹᱜᱤᱫ᱾ ᱞᱟᱸᱜᱟ ᱟᱨ ᱞᱮ ᱛᱮᱱ ᱟᱠᱟᱱᱟ, ᱦᱟᱢᱟᱞ ᱟᱹᱭᱠᱟᱹᱜ ᱠᱟᱱᱟ᱾ ᱡᱤᱥᱩ ᱟᱢ ᱜᱮ ᱵᱟᱵᱟᱧᱪᱟᱣᱤᱡ, ᱟᱢ ᱴᱷᱮᱱ ᱞᱮ ᱪᱟᱞᱟᱜ ᱠᱟᱱᱟ᱾ ᱜᱟᱛᱮ ᱠᱚᱠᱚ ᱵᱟᱹᱜᱤ ᱵᱚᱱ ᱨᱮ, ᱡᱤᱥᱩ ᱴᱷᱮᱱ ᱵᱚᱱ ᱨᱟᱜ ᱡᱚᱝᱟ᱾ ᱩᱱᱤ ᱟᱡ ᱜᱮ ᱥᱚᱸᱜᱮ ᱵᱚᱱᱟ, ᱩᱱᱤ ᱴᱷᱮᱱ ᱵᱚᱱ ᱡᱤᱨᱟᱹᱜᱼᱟ᱾ ᱡᱚᱛᱚ ᱠᱚ ᱡᱚᱦᱟᱨ, ᱜᱩᱰ ᱤᱵᱷᱱᱤᱝ, ᱟᱨ ᱤᱥᱚᱨᱮ ᱥᱟᱨᱦᱟᱣ ᱠᱚᱜ ᱢᱟ᱾ ᱟᱨ ᱢᱤᱫ ᱫᱚᱢ ᱱᱚᱣᱟ ᱟᱹᱛ ᱟᱨ ᱚᱯᱥᱚᱨ ᱵᱚᱱ ᱧᱟᱢ ᱟᱠᱟᱫᱟ, ᱟᱵᱚ ᱱᱚᱰᱮ ᱵᱚᱱ ᱡᱟᱨᱣᱟ ᱢᱤᱫ ᱫᱟᱲᱮ ᱟᱠᱟᱣᱫᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱢᱤᱫ ᱵᱟᱨ ᱠᱚ ᱱᱚᱰᱮ ᱠᱚᱢᱮᱱᱴ ᱠᱚᱯᱮ ᱮᱢ ᱵᱟᱲᱟ ᱟᱠᱟᱫ ᱛᱟᱵᱚᱱᱟ, ᱚᱱᱟᱛᱮ ᱵᱟᱰᱟᱭᱚᱜ ᱠᱟᱱᱟ ᱚᱠᱟ ᱠᱚᱨᱮ ᱠᱷᱚᱱ ᱯᱮ ᱡᱚᱭᱮᱱ ᱟᱠᱟᱫᱟ᱾ ᱟᱫᱚ ᱛᱟᱠ ᱛᱟᱠ ᱨᱮ ᱡᱟᱦᱟᱸ ᱠᱚᱨᱮ ᱠᱷᱚᱱ ᱜᱮᱯᱮ ᱡᱚᱭᱮᱱ ᱛᱟᱵᱚᱱ, ᱡᱟᱹᱨᱩᱲ ᱛᱷᱚᱲᱟ ᱠᱚᱢᱮᱱᱴ ᱠᱚᱯᱮ ᱚᱞ ᱠᱷᱟᱡ, ᱡᱮᱥᱮ ᱱᱚᱰᱮ ᱵᱚᱭᱦᱟ ᱢᱚᱝᱜᱚᱞ ᱵᱟᱞᱩᱨᱜᱷᱟᱴ ᱠᱷᱚᱱᱮ ᱡᱚᱭᱮᱱ ᱟᱠᱟᱫᱟ᱾ ᱟᱨ ᱡᱩᱫᱟᱹ ᱡᱩᱫᱟᱹ ᱮᱴᱟᱜ ᱮᱴᱟᱜ ᱠᱚᱨᱮ ᱠᱷᱚᱱ ᱯᱮ ᱡᱚᱭᱮᱱ ᱟᱠᱟᱫᱟ᱾ ᱟᱫᱚ ᱟᱹᱰᱤ ᱛᱮᱫ ᱟᱹᱰᱤ ᱟᱭᱢᱟ ᱥᱟᱨᱦᱟᱣ᱾ ᱛᱮᱦᱮᱧ ᱱᱚᱣᱟ ᱢᱤᱫᱴᱮᱡ ᱟᱹᱛ ᱟᱨ ᱚᱯᱥᱚᱨ ᱵᱚᱱ ᱧᱟᱢ ᱟᱠᱟᱫᱟ᱾ ᱟᱨ ᱡᱟᱣᱜᱮ ᱤᱧ ᱫᱚ ᱱᱚᱣᱟ ᱚᱱᱞᱟᱭᱤᱱ ᱯᱨᱳᱜᱨᱟᱢ ᱨᱮ ᱮᱠᱮᱱ ᱢᱤᱫ ᱵᱟᱨ ᱡᱤᱱᱤᱥ ᱤᱧ ᱫᱤᱥᱟᱹ ᱚᱪᱚ ᱵᱚᱱᱟ, ᱡᱮ ᱱᱚᱣᱟ ᱚᱠᱟ ᱡᱩᱫᱟᱹ ᱡᱩᱫᱟᱹ ᱡᱟᱭᱜᱟ ᱠᱷᱚᱱ ᱵᱚᱱ ᱡᱟᱨᱣᱟ ᱢᱤᱫ ᱟᱠᱟᱱ, ᱱᱚᱣᱟ ᱫᱚ ᱤᱥᱚᱨ ᱥᱟᱨᱦᱟᱣᱮ ᱞᱟᱹᱜᱤᱫ, ᱤᱥᱚᱨ ᱴᱷᱮᱡ ᱵᱚᱱ ᱦᱮᱡ ᱥᱩᱨ ᱟᱠᱟᱱᱟ᱾ ᱟᱨ ᱥᱟᱥᱛᱚᱨ ᱮ ᱢᱮᱱᱫᱟ, ᱡᱟᱦᱟᱱᱟᱜ ᱡᱤᱱᱤᱥ ᱜᱮ ᱡᱩᱫᱤ ᱢᱤᱫ ᱢᱚᱱ ᱠᱟᱛᱮ ᱩᱱᱤ ᱵᱚᱱ ᱠᱚᱭᱮ, ᱛᱚᱵᱮ ᱤᱥᱚᱨ ᱵᱟᱵᱟ ᱫᱚ ᱩᱱᱤ ᱚᱱᱟᱭ ᱮᱢᱟ ᱵᱚᱱᱟ᱾ ᱟᱫᱚ ᱥᱟᱥᱛᱚᱨ ᱥᱮᱫ ᱵᱚᱱ ᱪᱟᱞᱟᱜᱼᱟ᱾ ᱟᱹᱰᱤ ᱟᱭᱢᱟ ᱥᱟᱨᱦᱟᱣ ᱵᱚᱭᱦᱟ ᱠᱚ, ᱡᱩᱫᱟᱹ ᱡᱩᱫᱟᱹ ᱡᱟᱭᱜᱟ ᱠᱷᱚᱱ ᱟᱵᱚ ᱥᱮᱨᱮᱧ ᱠᱚᱠᱚ ᱟᱸᱡᱚᱢ ᱟᱵᱚᱱ ᱠᱟᱱᱟ᱾ ᱦᱤᱡᱩᱜ ᱠᱟᱱ ᱫᱤᱱ ᱨᱮ ᱟᱨᱦᱚᱸ ᱡᱩᱫᱤ ᱟᱯᱮ ᱴᱷᱮᱱ ᱚᱱᱠᱟ ᱫᱚᱞ ᱠᱚ ᱢᱮᱱᱟᱜ, ᱥᱟᱨᱦᱟᱣ ᱥᱮᱨᱮᱧ ᱯᱮ ᱠᱳᱞ ᱫᱟᱲᱮᱭᱟᱜ, ᱡᱟᱹᱨᱩᱲ ᱠᱳᱞ ᱛᱟᱵᱚᱱ ᱯᱮ᱾ ᱡᱮᱢᱚᱱ ᱟᱨᱦᱚᱸ ᱱᱟᱣᱟ ᱱᱟᱣᱟ ᱡᱟᱭᱜᱟ ᱠᱷᱚᱱ, ᱱᱟᱣᱟ ᱱᱟᱣᱟ ᱫᱚᱞ ᱴᱷᱮᱡ ᱠᱷᱚᱡ ᱥᱟᱨᱦᱟᱣ ᱥᱮᱨᱮᱧ ᱠᱚᱵᱚᱱ ᱟᱸᱡᱚᱢ ᱫᱟᱲᱮᱭᱟᱜ᱾ ᱥᱟᱥᱛᱚᱨ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱪᱚᱝᱟ ᱟᱨ ᱠᱚᱭ ᱪᱚᱝ ᱨᱮᱵᱚᱱ ᱡᱤᱢᱟᱹᱜᱼᱟ, ᱡᱮᱢᱚᱱ ᱤᱥᱥᱚᱨ ᱵᱟᱵᱟ ᱟᱭᱟᱜ ᱠᱟᱛᱷᱟ ᱥᱚᱸᱜᱮ, ᱠᱟᱛᱷᱟ ᱠᱷᱚᱱ ᱟᱵᱚ ᱡᱚᱛᱚ ᱥᱟᱶᱮ ᱜᱟᱞᱢᱟᱨᱟᱣ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱞᱮ ᱢᱤᱢᱤᱫ ᱠᱚᱣᱟᱜ ᱡᱤᱵᱚᱱ ᱞᱟᱹᱜᱤᱫ ᱛᱮ᱾ ᱟᱞᱮ ᱫᱚ ᱥᱩᱨ ᱥᱟᱺᱜᱤᱧ ᱠᱷᱚᱱ ᱯᱨᱚᱵᱷᱩ ᱡᱟᱨᱣᱟ ᱢᱤᱫ ᱦᱚᱪᱚ ᱟᱠᱟᱫ ᱞᱮᱭᱟ ᱟᱨ ᱟᱢ ᱥᱟᱨᱦᱟᱣ ᱢᱮ ᱞᱟᱹᱜᱤᱫ ᱱᱚᱰᱮ ᱞᱮ ᱦᱮᱡ ᱟᱠᱟᱱᱟ ᱯᱨᱚᱵᱷᱩ, ᱱᱚᱣᱟ ᱚᱱᱞᱟᱭᱤᱱ ᱯᱞᱮᱴᱯᱷᱚᱨᱢ ᱨᱮ᱾ ᱯᱨᱚᱵᱷᱩ, ᱟᱢ ᱞᱮ ᱥᱟᱨᱦᱟᱣ ᱢᱮ ᱠᱟᱱᱟ᱾ ᱮᱱᱛᱮ ᱟᱢ ᱫᱚ ᱫᱟᱲᱮᱭᱟᱱᱤᱡ ᱤᱥᱥᱚᱨ ᱠᱟᱱᱟ᱾ ᱟᱢ ᱫᱚᱢ ᱥᱟᱹᱨᱤᱜᱮ ᱥᱟᱨᱦᱟᱣ ᱤᱥᱥᱚᱨ ᱠᱟᱱᱟ᱾ ᱯᱨᱚᱵᱷᱩ, ᱟᱢ ᱫᱚ ᱡᱚᱛᱚ ᱠᱷᱚᱱ ᱢᱟᱨᱟᱝᱤᱡ ᱠᱟᱱᱟᱢ᱾ ᱥᱟᱱᱟᱢᱟᱜ ᱫᱚ ᱟᱢ ᱜᱮᱢ ᱥᱤᱨᱡᱟᱹᱣ ᱟᱠᱟᱫᱟ᱾ ᱟᱨ ᱱᱚᱣᱟ ᱫᱷᱟᱹᱨᱛᱤ ᱨᱮ ᱛᱤᱱᱟᱹᱜ ᱡᱤᱱᱤᱥ ᱞᱮ ᱧᱮᱞᱮᱫ ᱯᱨᱚᱵᱷᱩ, ᱡᱚᱛᱚ ᱫᱚ ᱟᱢᱟᱜ ᱛᱤ ᱛᱮᱜᱮ ᱵᱮᱱᱟᱣᱟᱜ ᱡᱤᱱᱤᱥ ᱠᱟᱱᱟ᱾ ᱟᱨ ᱟᱞᱮ ᱢᱟᱱᱣᱟ ᱦᱚᱸ ᱯᱨᱚᱵᱷᱩ, ᱟᱢᱟᱜ ᱩᱨᱜᱟᱹᱱ ᱟᱨ ᱢᱩᱴᱷᱟᱹᱱ ᱨᱮᱢ ᱵᱮᱱᱟᱣ ᱟᱠᱟᱫ ᱞᱮᱭᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱟᱢᱮᱢ ᱵᱟᱥᱟᱣ ᱟᱠᱟᱫ ᱞᱮᱭᱟ᱾ ᱢᱮᱱᱠᱷᱟᱱ ᱠᱟᱹᱭ ᱠᱷᱚᱱ ᱞᱮ ᱯᱷᱟᱨᱟᱠ ᱞᱮᱱ ᱨᱮᱦᱚᱸ ᱯᱨᱚᱵᱷᱩ, ᱟᱢ ᱫᱚ ᱟᱨᱦᱚᱸ ᱟᱞᱮᱢ ᱧᱟᱢ ᱨᱩᱣᱟᱹᱲ ᱠᱮᱫ ᱞᱮᱭᱟ᱾ ᱱᱚᱣᱟ ᱫᱷᱟᱹᱨᱛᱤ ᱛᱮᱢ ᱦᱮᱡ ᱮᱱᱟ ᱡᱤᱥᱩ ᱢᱟᱹᱥᱤ ᱨᱩᱯ ᱨᱮ᱾ ᱟᱨ ᱟᱞᱮ ᱟᱫ ᱟᱠᱟᱱ ᱵᱷᱤᱰᱤ ᱫᱚᱥᱟ ᱨᱮᱞᱮ ᱛᱟᱦᱮᱸ ᱠᱟᱱ ᱨᱮᱦᱚᱸ, ᱟᱞᱮ ᱟᱫ ᱟᱠᱟᱱ ᱫᱚᱥᱟ ᱠᱷᱚᱱᱮᱢ ᱥᱮᱸᱫᱽᱨᱟ ᱧᱟᱢ ᱠᱮᱫ ᱞᱮᱭᱟ ᱯᱨᱚᱵᱷᱩ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱟᱨ ᱠᱷᱟᱥ ᱠᱟᱭᱛᱮ ᱯᱨᱚᱵᱷᱩ, ᱥᱟᱥᱛᱚᱨ ᱟᱢ ᱚᱠᱟ ᱟᱢᱟᱜ ᱥᱟᱥᱛᱚᱨᱮᱢ ᱮᱢ ᱟᱠᱟᱫ ᱞᱮ, ᱟᱢᱟᱜ ᱠᱟᱛᱷᱟᱢ ᱮᱢ ᱟᱠᱟᱫ ᱞᱮ ᱵᱟᱭᱵᱮᱞ ᱨᱩᱯ ᱨᱮ, ᱯᱨᱚᱵᱷᱩ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱟᱨ ᱚᱱᱟ ᱦᱚᱸ ᱚᱱᱟ ᱛᱮᱜᱮ ᱟᱞᱮ ᱞᱮ ᱵᱟᱰᱟᱭ ᱫᱟᱲᱮᱭᱟᱜ ᱠᱟᱱᱟ ᱟᱢ ᱵᱟᱵᱚᱫ ᱛᱮ, ᱟᱢᱟᱜ ᱫᱟᱲᱮ ᱵᱟᱵᱚᱫ ᱛᱮ, ᱟᱨ ᱟᱢᱟᱜ ᱥᱟᱱᱟ ᱠᱚ ᱵᱟᱵᱚᱫ ᱛᱮ᱾ ᱟᱹᱰᱤ ᱟᱭᱢᱟ ᱥᱟᱨᱦᱟᱣ᱾ ᱪᱟᱞᱟᱣᱮᱱ ᱫᱤᱱ ᱠᱚᱨᱮ ᱟᱞᱮ ᱢᱤᱢᱤᱫ ᱠᱚᱣᱟᱜ ᱡᱤᱵᱚᱱ ᱥᱚᱸᱜᱮ ᱯᱨᱚᱵᱷᱩ ᱟᱢ ᱫᱚᱢ ᱜᱟᱞᱢᱟᱨᱟᱣ ᱟᱠᱟᱫᱟ᱾ ᱱᱤᱛᱚᱜ ᱚᱠᱟ ᱥᱟᱥᱛᱚᱨ ᱨᱮᱱᱟᱜ ᱠᱟᱛᱷᱟ ᱥᱮᱫ ᱞᱮ ᱪᱟᱞᱟᱜ ᱠᱟᱱ ᱯᱨᱚᱵᱷᱩ, ᱟᱢ ᱜᱮ ᱟᱞᱮ ᱢᱤᱢᱤᱫ ᱥᱚᱸᱜᱮ ᱮᱢ ᱛᱟᱦᱮᱱᱟ ᱟᱨ ᱯᱨᱚᱵᱷᱩ ᱟᱞᱮ ᱢᱤᱢᱤᱫ ᱥᱚᱸᱜᱮ ᱮᱢ ᱜᱟᱞᱢᱟᱨᱟᱣᱟ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱢᱤᱫ ᱜᱷᱟᱹᱲᱤ ᱛᱷᱚᱲᱟ ᱥᱚᱢᱚᱭ ᱤᱢᱟᱹᱧ ᱛᱟᱵᱚᱱ ᱯᱮ᱾ ᱴᱷᱤᱠ ᱜᱮᱭᱟ, ᱛᱮᱦᱮᱧᱟᱜ ᱥᱟᱥᱛᱚᱨ ᱨᱮᱱᱟᱜ ᱠᱟᱛᱷᱟ, ᱵᱚᱦᱚᱜ ᱠᱟᱛᱷᱟ ᱫᱚ ᱠᱟᱱᱟ ᱦᱚᱯᱚᱱᱟᱜ ᱮᱠᱛᱤᱭᱟᱹᱨᱤ, ᱦᱚᱯᱚᱱᱟᱜ ᱮᱠᱛᱤᱭᱟᱹᱨᱤ, ᱚᱫᱷᱤᱠᱟᱨ, ᱚᱛᱷᱚᱨᱤᱴᱤ᱾ ᱦᱚᱯᱚᱱ ᱚᱠᱚᱭ? ᱤᱥᱥᱚᱨ ᱨᱮᱱ ᱦᱚᱯᱚᱱ᱾ ᱯᱨᱚᱵᱷᱩ ᱡᱤᱥᱩ ᱢᱟᱹᱥᱤ ᱫᱚ ᱤᱥᱥᱚᱨ ᱨᱮᱱ ᱦᱚᱯᱚᱱ ᱢᱮᱱ ᱠᱟᱛᱮ ᱧᱩᱢ ᱟᱠᱟᱱᱟ᱾ ᱟᱨ ᱱᱚᱣᱟ ᱤᱭᱟᱹ ᱛᱮᱜᱮ ᱯᱟᱥᱮᱡ ᱤᱥᱥᱚᱨ ᱨᱮᱱ ᱦᱚᱯᱚᱱ ᱢᱮᱱ ᱠᱟᱛᱮ ᱧᱩᱢ ᱟᱠᱟᱱᱟ᱾ ᱮᱱᱛᱮ ᱩᱱᱤ ᱫᱚ ᱢᱟᱹᱨᱤᱭᱟᱹᱢ ᱠᱷᱚᱱᱮ ᱡᱟᱱᱟᱢ ᱞᱮᱱ ᱨᱮᱦᱚᱸ, ᱩᱱᱤ ᱫᱚ ᱤᱥᱥᱚᱨ ᱨᱮᱱ ᱡᱤᱣ ᱦᱚᱛᱮ ᱛᱮᱭ ᱜᱟᱲᱦᱟᱣ ᱚᱪᱚ ᱞᱮᱱᱟ᱾ ᱟᱨ ᱚᱱᱟ ᱛᱮᱜᱮ ᱤᱥᱥᱚᱨ ᱨᱮᱱ ᱦᱚᱯᱚᱱ ᱢᱮᱱ ᱠᱟᱛᱮ ᱧᱩᱢ ᱟᱠᱟᱱᱟ᱾ ᱢᱮᱱᱠᱷᱟᱡ ᱱᱚᱣᱟ ᱫᱚ ᱵᱟᱝ ᱠᱟᱱᱟ ᱡᱮ ᱚᱱᱟ ᱞᱟᱦᱟ, ᱡᱮᱭᱥᱮ ᱟᱵᱚ ᱢᱟᱱᱣᱟ ᱫᱚ ᱡᱟᱱᱟᱢ ᱮᱱᱟᱢ, ᱚᱱᱟ ᱡᱟᱱᱟᱢ ᱞᱟᱦᱟ ᱫᱚ ᱟᱢ ᱫᱚ ᱚᱠᱟ ᱨᱮᱦᱚᱸ ᱵᱟᱢ ᱛᱟᱦᱮᱸ ᱠᱟᱱᱟ᱾ ᱛᱤᱨᱮᱢ ᱡᱟᱱᱟᱢ ᱮᱱᱟ, ᱛᱚᱵᱮ ᱟᱹᱱᱤᱡ ᱜᱮ ᱟᱢᱟᱜ ᱣᱟᱡᱩᱫ, ᱟᱢ ᱫᱚ ᱱᱚᱣᱟ ᱫᱷᱟᱹᱨᱛᱤ ᱨᱮᱢ ᱦᱮᱡ ᱮᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤᱭᱟᱜ ᱫᱚ ᱚᱱᱟ ᱫᱚ ᱵᱟᱝ ᱠᱟᱱᱟ᱾ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱡᱟᱱᱟᱢᱮᱱ ᱞᱟᱦᱟ ᱨᱮᱦᱚᱸᱭ ᱛᱟᱦᱮᱸ ᱠᱟᱱᱟ᱾ ᱥᱟᱥᱛᱚᱨ ᱨᱮ ᱢᱮᱱᱫᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱥᱟᱶᱮ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨᱮ ᱛᱟᱦᱮᱸ ᱠᱟᱱᱟ᱾ ᱡᱚᱦᱚᱱ ᱯᱟᱹᱦᱤᱞ ᱦᱟᱹᱴᱤᱧ ᱨᱮ ᱡᱩᱫᱤ ᱵᱚᱱ ᱧᱮᱞ ᱞᱮᱠᱷᱟᱡ, ᱟᱨ ᱤᱱᱟᱹ ᱛᱟᱭᱚᱢ ᱞᱟᱦᱟ ᱥᱮᱫ ᱱᱚᱣᱟᱭ ᱢᱮᱱᱫᱟ, ᱚᱱᱟ ᱠᱟᱛᱷᱟ ᱜᱮ ᱱᱚᱣᱟ ᱫᱷᱟᱹᱨᱛᱤ ᱨᱮ ᱦᱮᱡ ᱮᱱᱟ᱾ The word become flesh. Santali ᱛᱮ ᱚᱦᱚᱧ ᱢᱮᱱ ᱠᱮ ᱪᱮᱫ ᱮ ᱢᱮᱱᱟ, ᱯᱷᱞᱮᱥ ᱫᱚ, देहधारी वचन देहधारी हुआ᱾ ᱩᱱᱤ ᱠᱟᱛᱷᱟ ᱛᱮᱫ ᱜᱮ ᱱᱚᱣᱟ ᱦᱚᱲᱢᱚ ᱨᱩᱯ ᱨᱮ ᱱᱚᱣᱟ ᱫᱷᱟᱹᱨᱛᱤ ᱛᱮ ᱦᱮᱡ ᱮᱱᱟ᱾ ᱛᱚᱵᱮ ᱢᱮᱱ ᱨᱮᱱᱟᱜ ᱢᱟᱱᱮ ᱫᱚ ᱱᱚᱣᱟ ᱜᱮ ᱡᱮ ᱛᱤᱨᱮᱵᱚᱱ ᱢᱮᱱᱟ ᱦᱚᱯᱚᱱ, ᱟᱹᱰᱤ ᱩᱛᱟᱹᱨ ᱮᱴᱟᱜ ᱮᱴᱟᱜ ᱫᱷᱚᱨᱚᱢ, ᱠᱷᱟᱥ ᱠᱟᱭᱛᱮ ᱢᱩᱥᱞᱤᱢ ᱫᱷᱚᱨᱚᱢ ᱨᱮᱱ ᱦᱚᱲ ᱫᱚᱠᱚ ᱢᱮᱱᱟ, ᱪᱤᱠᱟᱹᱛᱮ ᱤᱥᱥᱚᱨ ᱨᱮᱱ ᱦᱚᱯᱚᱱ ᱫᱚ? ᱱᱚᱣᱟ ᱫᱚ ᱤᱥᱥᱚᱨ ᱨᱮᱱ ᱦᱚᱯᱚᱱ ᱫᱚ ᱩᱱᱤᱭᱟᱜ ᱢᱤᱫᱴᱮᱱ ᱩᱯᱟᱫᱷᱤ ᱠᱟᱱᱟ, ᱢᱤᱫᱴᱮᱱ ᱩᱱᱤᱭᱟᱜ ᱴᱟᱭᱴᱮᱞ ᱠᱟᱱᱟ, ᱢᱤᱫᱴᱮᱱ ᱩᱱᱤᱭᱟᱜ ᱧᱩᱛᱩᱢ ᱠᱟᱱᱟ᱾ ᱢᱮᱱᱠᱷᱟᱡ ᱠᱷᱩᱫ ᱯᱨᱚᱵᱷᱩ ᱡᱤᱥᱩ ᱢᱟᱹᱥᱤ ᱫᱚ ᱠᱷᱩᱫ ᱤᱥᱥᱚᱨ ᱠᱟᱱᱟᱭ᱾ ᱛᱚᱵᱮ ᱱᱚᱰᱮ ᱢᱤᱫᱴᱮᱡ ᱩᱱᱤᱭᱟᱜ ᱦᱚᱯᱚᱱᱟᱜ ᱮᱠᱛᱤᱭᱟᱹᱨᱤ, ᱛᱤᱨᱮ ᱱᱚᱣᱟ ᱫᱷᱟᱹᱨᱛᱤ ᱨᱮ ᱯᱨᱚᱵᱷᱩ ᱡᱤᱥᱩ ᱢᱟᱹᱥᱤ ᱛᱟᱦᱮᱸ ᱠᱟᱱᱟ, ᱫᱷᱚᱨᱚᱢ ᱜᱩᱨᱩ ᱠᱚᱫᱚ ᱩᱱᱤᱭᱟᱜ ᱚᱱᱟ ᱮᱠᱛᱤᱭᱟᱹᱨᱤ ᱵᱟᱠᱚ ᱢᱟᱱᱟᱣᱮᱫ ᱛᱟᱦᱮᱸ ᱠᱟᱱᱟ᱾ ᱱᱚᱣᱟ ᱵᱟᱠᱚ ᱢᱟᱱᱟᱣᱮᱫ ᱛᱟᱦᱮᱸ ᱠᱟᱱᱟ ᱡᱮ ᱩᱱᱤ ᱫᱚ ᱥᱮᱨᱢᱟ ᱠᱷᱚᱱᱮ ᱦᱮᱡ ᱟᱠᱟᱱᱟ᱾ ᱱᱚᱣᱟ ᱵᱟᱠᱚ ᱢᱟᱱᱟᱣᱮᱫ ᱛᱟᱦᱮᱸ ᱠᱟᱱᱟ ᱡᱮ ᱩᱱᱤ ᱫᱚ ᱤᱥᱥᱚᱨ ᱵᱟᱨᱟᱵᱟᱨᱤ ᱠᱟᱱᱟᱭ᱾ ᱟᱨ ᱚᱱᱮ ᱚᱱᱟ ᱨᱮᱱᱟᱝ ᱜᱮ ᱱᱚᱰᱮ ᱢᱤᱫᱴᱮᱱ ᱟᱹᱰᱤ ᱛᱮᱫ ᱟᱹᱰᱤ ᱢᱚᱡᱽ ᱢᱤᱫᱴᱮᱡ ᱥᱟᱥᱛᱚᱨ ᱨᱮᱱᱟᱝ ᱢᱤᱫᱴᱮᱡ ᱜᱷᱚᱴᱱᱟ ᱵᱚᱱ ᱧᱮᱞᱮᱫ ᱠᱟᱱᱟ᱾ ᱟᱨ ᱱᱚᱰᱮ ᱠᱷᱚᱡ ᱢᱤᱫ ᱵᱟᱨ ᱡᱤᱱᱤᱥ ᱵᱚᱱ ᱪᱮᱫᱟ ᱯᱨᱚᱵᱷᱩ ᱡᱤᱥᱩ ᱢᱟᱹᱥᱤ ᱵᱟᱵᱚᱛ, ᱤᱥᱥᱚᱨ ᱵᱟᱵᱚᱛ᱾ ᱡᱤᱨᱟᱹᱣᱚᱜ ᱢᱟᱦᱟ, ᱳᱠᱮ, ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 5 ᱦᱟᱹᱴᱤᱧ ᱟᱨ 16 ᱠᱷᱚᱱ ᱞᱟᱦᱟ ᱥᱮᱫ ᱵᱚᱱ ᱯᱟᱲᱦᱟᱣ ᱤᱫᱤᱭᱟ᱾ ᱱᱚᱰᱮ ᱢᱮᱱᱫᱟ, ᱡᱤᱨᱟᱹᱣᱚᱜ ᱢᱟᱦᱟ ᱨᱮ ᱡᱤᱥᱩ ᱫᱚ ᱱᱚᱝᱠᱟᱭ ᱠᱟᱹᱢᱤ ᱠᱮᱫ ᱛᱮ, ᱚᱱᱟ ᱞᱟᱦᱟ ᱵᱚᱱ ᱧᱮᱞ ᱞᱮᱠᱷᱟᱡ, 38 ᱵᱚᱪᱷᱚᱨ ᱜᱚᱱ ᱢᱤᱫᱴᱮᱱ ᱦᱚᱲ ᱨᱩᱣᱟᱹ ᱨᱮᱭ ᱛᱟᱦᱮᱸ ᱠᱟᱱᱟ ᱟᱨ ᱩᱱᱤ ᱫᱚᱭ ᱵᱩᱜᱤ ᱠᱮᱫᱮᱭᱟ᱾ ᱟᱨ ᱩᱱ ᱦᱤᱞᱳᱜ ᱫᱚ ᱡᱤᱨᱟᱹᱣᱚᱜ ᱢᱟᱦᱟ ᱛᱟᱦᱮᱸ ᱠᱟᱱᱟ᱾ ᱟᱨ ᱚᱱᱟ ᱡᱤᱨᱟᱹᱣᱚᱜ ᱢᱟᱦᱟ ᱩᱱᱤ ᱵᱩᱜᱤ ᱠᱮᱫᱮ ᱠᱟᱨᱚᱱ ᱛᱮ ᱩᱱᱠᱩ ᱫᱷᱚᱨᱚᱢ ᱜᱩᱨᱩ ᱠᱚᱫᱚ ᱚᱱᱟ ᱫᱚ ᱵᱟᱝ ᱢᱚᱡᱽ ᱠᱚ ᱢᱮᱛᱟᱜᱼᱟ᱾ ᱟᱫᱚ ᱱᱚᱰᱮ ᱢᱮᱱᱫᱟ, ᱡᱤᱨᱟᱹᱣᱚᱜ ᱢᱟᱦᱟ ᱨᱮ ᱡᱤᱥᱩ ᱫᱚ ᱱᱚᱝᱠᱟᱭ ᱠᱟᱹᱢᱤ ᱠᱮᱫ ᱛᱮ ᱡᱤᱦᱩᱫᱤ ᱢᱩᱠᱷᱤᱭᱟᱹ ᱠᱚᱫᱚ ᱜᱚᱡᱮ ᱞᱟᱹᱜᱤᱫ ᱠᱚ ᱠᱩᱨᱩᱢᱩᱴᱩ ᱠᱮᱫᱟ᱾ ᱜᱚᱡᱮ ᱞᱟᱹᱜᱤᱫ ᱠᱚ ᱠᱩᱨᱩᱢᱩᱴᱩ ᱠᱮᱫᱟ᱾ ᱩᱱᱨᱮ ᱩᱱᱤ ᱫᱚ ᱩᱱᱠᱩ ᱢᱩᱠᱷᱤᱭᱟᱹ ᱠᱚᱭ ᱢᱮᱛᱟᱫ ᱠᱚᱣᱟ, "ᱤᱧ ᱨᱮᱱ ᱵᱟᱵᱟ ᱫᱚ ᱡᱟᱣ ᱜᱷᱩᱲᱤᱭᱮ ᱠᱟᱹᱢᱤ ᱠᱟᱱᱟ ᱟᱨ ᱤᱧ ᱦᱚᱸᱧ ᱚᱱᱠᱟᱭᱮᱫᱟ᱾" ᱱᱚᱰᱮ ᱯᱨᱚᱵᱷᱩ ᱡᱤᱥᱩ ᱢᱟᱹᱥᱤ ᱩᱱᱠᱩᱭ ᱢᱮᱛᱟᱫ ᱠᱚᱣᱟ, "ᱤᱧ ᱨᱮᱱ ᱵᱟᱵᱟ᱾" ᱚᱠᱚᱭ ᱟᱡ ᱵᱟᱵᱟᱭ ᱢᱮᱛᱟᱭ ᱠᱟᱱᱟ? ᱤᱥᱥᱚᱨ ᱵᱟᱵᱟ᱾ ᱢᱮᱱᱫᱟ, "ᱤᱧ ᱨᱮᱱ ᱵᱟᱵᱟ ᱫᱚ ᱡᱟᱣ ᱜᱷᱩᱲᱤᱭᱮ ᱠᱟᱹᱢᱤ ᱠᱟᱱᱟ ᱟᱨ ᱤᱧ ᱦᱚᱸᱧ ᱚᱱᱠᱟᱭᱮᱫᱟ᱾" ᱢᱮᱱ ᱨᱮᱱᱟᱝ ᱢᱟᱱᱮ ᱫᱚ ᱱᱚᱣᱟ ᱠᱟᱱᱟ ᱡᱮ ᱯᱨᱚᱵᱷᱩ ᱡᱤᱥᱩ ᱢᱟᱹᱥᱤ ᱱᱚᱰᱮ ᱢᱤᱫᱴᱮᱱ ᱮ ᱞᱟᱹᱭ ᱥᱚᱫᱚᱨᱚᱜ ᱠᱟᱱᱟ ᱡᱮ ᱤᱧ ᱫᱚ ᱤᱥᱥᱚᱨ ᱦᱚᱯᱚᱱ ᱠᱟᱹᱱᱟᱹᱧ ᱢᱮᱱᱛᱮ, ᱥᱮ ᱚᱱᱟ ᱴᱟᱭᱴᱮᱞ ᱚᱠᱟ ᱤᱥᱥᱚᱨ ᱦᱚᱯᱚᱱ, ᱚᱱᱟ ᱤᱧ ᱫᱚᱧ ᱩᱱᱤ ᱠᱟᱱᱟ ᱢᱮᱱᱛᱮ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱡᱤᱥᱩᱣᱟᱜ ᱱᱚᱣᱟ ᱠᱟᱛᱷᱟ ᱤᱭᱟᱹᱛᱮ ᱢᱩᱠᱷᱤᱭᱟᱹ ᱠᱚᱫᱚ ᱜᱚᱡᱮ ᱨᱮᱭᱟᱜ ᱟᱨᱛᱮᱫ ᱫᱷᱟᱣ ᱧᱟᱢ ᱵᱟᱲᱟᱭ ᱠᱚ ᱮᱦᱚᱵ ᱮᱱᱟ᱾ ᱮᱱᱛᱮ ᱩᱱᱤ ᱫᱚ ᱮᱠᱮᱱ ᱡᱤᱨᱟᱹᱣᱚᱜ ᱢᱟᱦᱟ ᱨᱮᱭᱟᱜ ᱱᱤᱭᱚᱢᱮ ᱨᱟᱹᱯᱩᱫ ᱮᱫᱟ, ᱚᱱᱟ ᱫᱚ ᱵᱟᱝ, ᱵᱤᱪᱠᱚᱢ ᱤᱥᱥᱚᱨ ᱫᱚ ᱟᱡ ᱨᱮᱱ ᱵᱟᱵᱟ ᱢᱮᱱᱛᱮᱭᱮ ᱢᱮᱛᱟᱭ ᱠᱟᱱᱟ ᱟᱨ ᱟᱡ ᱫᱚ ᱤᱥᱥᱚᱨ ᱥᱚᱢᱟᱱᱮ ᱵᱮᱱᱟᱣᱚᱜ ᱠᱟᱱᱟ᱾ ᱱᱚᱰᱮ ᱵᱟᱨᱭᱟ ᱡᱤᱱᱤᱥ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮ ᱱᱩᱠᱩ ᱢᱩᱠᱷᱤᱭᱟᱹ ᱠᱚᱫᱚ ᱛᱟᱹᱠᱤᱡᱟᱜ ᱠᱚ ᱧᱟᱢ ᱠᱮᱫᱟ᱾ ᱡᱚᱛᱚ ᱠᱷᱚᱡ ᱯᱟᱹᱦᱤᱞ ᱢᱩᱠᱷᱤᱭᱟᱹ ᱠᱚ ᱡᱤᱥᱩ ᱢᱟᱹᱥᱤ ᱥᱟᱶ ᱵᱟᱨᱭᱟ ᱡᱤᱱᱤᱥ ᱛᱮ ᱟᱯᱚᱛᱛᱤ ᱛᱟᱦᱮᱸ ᱠᱟᱱ ᱛᱟᱠᱚᱣᱟ ᱥᱮ ᱢᱤᱫᱴᱮᱱ ᱛᱟᱹᱠᱤᱡᱟᱜ ᱛᱟᱦᱮᱸ ᱠᱟᱱ ᱛᱟᱠᱚᱣᱟ᱾ ᱡᱚᱛᱚ ᱠᱷᱚᱱ ᱯᱟᱹᱦᱤᱞ ᱫᱚ ᱡᱤᱨᱟᱹᱣᱚᱜ ᱢᱟᱦᱟ ᱪᱮᱫᱟᱜ ᱮᱢ ᱵᱩᱜᱤᱭᱮᱫ ᱠᱚᱣᱟ? ᱡᱤᱨᱟᱹᱣᱚᱜ ᱢᱟᱦᱟ ᱨᱮᱭᱟᱜ ᱱᱤᱭᱚᱢᱮ ᱨᱟᱹᱯᱩᱫ ᱮᱫᱟ᱾ ᱦᱟᱞᱟᱝᱠᱤ ᱯᱨᱚᱵᱷᱩ ᱡᱤᱥᱩ ᱢᱟᱹᱥᱤ ᱱᱚᱝᱠᱟᱱ ᱡᱟᱭᱜᱟ ᱨᱮ ᱟᱨ ᱢᱤᱫ ᱡᱟᱭᱜᱟ ᱨᱮᱠᱚ ᱴᱚᱠᱟᱣ ᱞᱮᱫᱮ ᱨᱮ ᱩᱱᱤ ᱢᱮᱛᱟᱫ ᱠᱚ ᱛᱟᱦᱮᱸᱫ, ᱢᱤᱫᱴᱮᱱ ᱵᱩᱰᱷᱤ ᱦᱚᱲ ᱡᱟᱦᱟᱸᱭ ᱫᱚ ᱩᱱᱤ ᱵᱩᱜᱤ ᱞᱮᱫᱮᱭᱟ ᱯᱨᱚᱵᱷᱩ ᱡᱤᱥᱩ ᱢᱟᱹᱥᱤ, ᱚᱱᱟ ᱦᱚᱸ ᱡᱤᱨᱟᱹᱣᱚᱜ ᱢᱟᱦᱟ ᱛᱟᱦᱮᱸ ᱠᱟᱱᱟ᱾ ᱟᱨ ᱩᱱ ᱦᱤᱞᱳᱜ ᱛᱤᱨᱮ ᱚᱱᱟ ᱠᱟᱛᱷᱟ ᱜᱮᱠᱚ ᱠᱩᱞᱤ ᱠᱮᱫᱮᱭᱟ ᱡᱮ ᱪᱮᱫᱟᱜ ᱡᱤᱨᱟᱹᱣᱚᱜ ᱢᱟᱦᱟ ᱨᱮᱫᱚᱢ ᱵᱩᱜᱤᱭᱮᱫ ᱠᱚᱣᱟ ᱢᱮᱱᱛᱮ, ᱩᱱᱨᱮ ᱩᱱᱤᱭ ᱢᱮᱱ ᱠᱮᱫᱟ, ᱪᱮᱠᱟ ᱟᱯᱮᱨᱮᱱ ᱜᱟᱫᱷᱟ ᱥᱮ ᱟᱯᱮᱨᱮᱱ ᱵᱷᱤᱰᱤ ᱥᱮ ᱟᱯᱮᱨᱮᱱ ᱡᱟᱱ ᱢᱟᱞ ᱠᱚ ᱡᱩᱫᱤ ᱡᱤᱨᱟᱹᱣᱚᱜ ᱢᱟᱦᱟ ᱨᱮ ᱡᱩᱫᱤ ᱠᱩᱧ ᱨᱮ ᱧᱩᱨᱦᱟᱹᱭᱮᱱ, ᱜᱷᱟᱰᱞᱟᱜ ᱨᱮ ᱧᱩᱨᱦᱟᱹᱭᱮᱱ, ᱪᱮᱠᱟ ᱩᱱ ᱦᱤᱞᱳᱜ ᱵᱟᱯᱮ ᱨᱟᱠᱟᱵᱮᱭᱟ? ᱥᱮᱯᱮ ᱢᱮᱱᱟ, "ᱟᱪᱪᱷᱟᱭ ᱛᱟᱦᱮᱸ ᱦᱚᱪᱚᱣᱟᱱ, ᱛᱮᱦᱮᱧ ᱢᱟ ᱡᱤᱨᱟᱹᱣᱚᱜ ᱢᱟᱦᱟ ᱠᱟᱱ, ᱛᱚᱵᱮ ᱛᱟᱭᱚᱢ ᱛᱮ ᱱᱟᱦᱟᱜ ᱵᱚᱱ ᱨᱟᱠᱟᱵᱮᱭᱟ"? ᱵᱟᱝ, ᱩᱱ ᱦᱤᱞᱳᱜ ᱟᱯᱮ ᱯᱮ ᱨᱟᱠᱟᱵᱮᱭᱟ᱾ ᱛᱚᱵᱮ ᱱᱩᱭ ᱡᱟᱦᱟᱸᱭ ᱫᱚ ᱟᱵᱨᱟᱦᱟᱢ ᱨᱮᱱ ᱜᱤᱫᱽᱨᱟᱹ ᱠᱟᱱᱮ, ᱩᱱᱤ ᱫᱚ ᱥᱚᱭᱛᱟᱱᱟᱜ ᱜᱚᱵᱚᱞ ᱨᱮ, ᱥᱚᱭᱛᱟᱱᱟᱜ ᱛᱚᱱᱚᱞ ᱨᱮ ᱛᱟᱦᱮᱸ ᱠᱟᱱᱟ᱾ ᱪᱮᱠᱟ ᱡᱤᱨᱟᱹᱣᱚᱜ ᱢᱟᱦᱟ ᱩᱱᱤ ᱪᱷᱟᱰᱟᱣᱮ? ᱚᱱᱟ ᱫᱚ ᱵᱷᱩᱞ ᱜᱮᱭᱟ᱾ ᱟᱨ ᱫᱚᱥᱟᱨᱟᱜ ᱠᱟᱛᱷᱟ ᱚᱠᱟᱴᱟᱜ ᱛᱮ ᱩᱱᱠᱩ ᱛᱟᱹᱠᱤᱡ ᱠᱚ ᱧᱟᱢ ᱠᱮᱫ, ᱚᱱᱟ ᱫᱚ ᱟᱡ ᱫᱚ ᱤᱥᱥᱚᱨ ᱥᱚᱢᱟᱱᱮ ᱵᱮᱱᱟᱜ ᱠᱟᱱᱟ᱾ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮ ᱟᱹᱰᱤ ᱩᱛᱟᱹᱨ ᱦᱚᱲ ᱛᱟᱹᱠᱤᱡ ᱠᱚ ᱧᱟᱢ ᱞᱮᱫᱟ ᱚᱱᱟ ᱠᱚ ᱫᱤᱱ ᱨᱮ᱾ ᱢᱤᱫ ᱵᱟᱨ ᱦᱚᱲ ᱫᱚᱠᱚ ᱢᱮᱱ ᱠᱮᱫᱟ, "ᱱᱚᱝᱠᱟᱱ ᱠᱟᱛᱷᱟ ᱫᱚ ᱚᱠᱚᱭ ᱟᱸᱡᱚᱢᱟ?" ᱟᱨ ᱡᱤᱥᱩ ᱢᱟᱹᱥᱤ ᱠᱚ ᱵᱟᱹᱜᱤᱭᱟᱫᱮᱭᱟ᱾ ᱟᱭᱢᱟ ᱨᱚᱠᱚᱢ ᱡᱤᱱᱤᱥ, ᱱᱚᱝᱠᱟᱱ ᱱᱚᱝᱠᱟᱱ ᱠᱟᱛᱷᱟ ᱯᱨᱚᱵᱷᱩ ᱡᱤᱥᱩ ᱢᱟᱹᱥᱤ ᱢᱮᱱ ᱠᱮᱫᱟ, ᱟᱨ ᱚᱱᱟ ᱠᱟᱛᱷᱟ ᱛᱮ ᱩᱱ ᱡᱚᱠᱷᱮᱡ ᱟᱭᱢᱟ ᱦᱚᱲ ᱛᱟᱹᱠᱤᱡ ᱠᱚ ᱧᱟᱢ ᱠᱮᱫᱟ, ᱟᱨ ᱠᱚ ᱢᱮᱱ ᱠᱮᱫᱟ, "ᱩᱦᱩᱸ, ᱱᱚᱣᱟ ᱫᱚ ᱵᱷᱩᱞ ᱠᱟᱱᱟ᱾ ᱡᱤᱨᱟᱹᱜ ᱢᱟᱦᱟᱭ ᱨᱟᱹᱯᱩᱫ ᱮᱫᱟ, ᱤᱥᱥᱚᱨ ᱟᱡ ᱥᱟᱢᱟᱝ, ᱤᱥᱥᱚᱨ ᱥᱚᱢᱟᱱᱮ ᱞᱮᱠᱷᱟᱜ ᱠᱟᱱᱟ, ᱱᱚᱣᱟ ᱫᱚ ᱪᱮᱠᱟᱛᱮ ᱦᱩᱭ ᱫᱟᱲᱮᱭᱟᱜᱼᱟ?" ᱟᱨ ᱚᱱᱟ ᱤᱭᱟᱹᱛᱮ ᱟᱹᱰᱤ ᱦᱚᱲ ᱛᱟᱹᱠᱤᱡ ᱠᱚ ᱧᱟᱢ ᱠᱮᱫᱟ᱾ ᱱᱤᱭᱟᱹ ᱠᱚ ᱫᱤᱱ ᱦᱚᱸ ᱯᱨᱚᱵᱷᱩ ᱡᱤᱥᱩ ᱢᱟᱹᱥᱤᱭᱟᱜ ᱟᱭᱢᱟ ᱠᱟᱛᱷᱟ ᱛᱮ ᱟᱭᱢᱟ ᱢᱟᱱᱣᱟ ᱠᱚᱫᱚ ᱛᱟᱹᱠᱤᱡ ᱠᱚ ᱧᱟᱢᱟ᱾ ᱯᱨᱚᱵᱷᱩ ᱡᱤᱥᱩ ᱢᱟᱹᱥᱤ ᱢᱮᱱ ᱠᱮᱫᱟ, "ᱤᱧ ᱠᱟᱱ ᱜᱤᱭᱟᱹᱧ ᱦᱚᱨ ᱛᱮᱫ ᱫᱚ, ᱥᱟᱹᱨᱤᱭᱟᱜ ᱛᱮᱫ ᱫᱚ ᱟᱨ ᱡᱤᱭᱚᱱ ᱛᱮᱫ ᱫᱚ᱾" I am the way, मैं ही हूँ, मैं भी हूँ ᱫᱚ ᱵᱟᱭ ᱢᱮᱱ ᱟᱠᱟᱫᱟ᱾ मैं ही हूँ, ᱤᱧ ᱠᱟᱱ ᱜᱤᱭᱟᱹᱧ᱾ ᱟᱫᱚ ᱥᱟᱫᱷᱟᱨᱚᱱ ᱦᱚᱲ ᱫᱚ ᱱᱚᱣᱟ ᱠᱚ ᱢᱮᱱᱟ, ᱛᱟᱨ ᱢᱟᱱᱮ ᱫᱚ ᱪᱮᱠᱟ ᱟᱨ ᱵᱟᱹᱠᱤ ᱫᱷᱚᱨᱚᱢ ᱨᱮᱭᱟᱜ ᱦᱚᱨ ᱛᱮᱫᱚ ᱢᱤᱫᱴᱮᱱ ᱦᱚᱲ ᱥᱮᱨᱢᱟ ᱛᱮ ᱵᱟᱭ ᱪᱟᱞᱟᱣ ᱫᱟᱲᱮᱭᱟᱜᱼᱟ, ᱤᱥᱥᱚᱨ ᱵᱟᱵᱟ ᱴᱷᱮᱡ ᱵᱟᱭ ᱪᱟᱞᱟᱣ ᱫᱟᱲᱮᱭᱟᱜᱼᱟ? ᱡᱤᱥᱩ ᱢᱟᱹᱥᱤᱭᱟᱜ ᱱᱚᱣᱟ ᱠᱟᱛᱷᱟ ᱞᱮᱠᱟ ᱛᱮᱫᱚ ᱵᱟᱝ, ᱮᱠᱮᱱ ᱢᱤᱫᱴᱮᱱ ᱠᱟᱱ ᱜᱮᱭᱟ ᱦᱚᱨ ᱫᱚ, ᱚᱠᱟᱴᱟᱜ ᱫᱚ ᱤᱥᱥᱚᱨ ᱵᱟᱵᱟᱭ ᱛᱮᱭᱟᱨ ᱟᱠᱟᱫ᱾ ᱦᱮᱸ, ᱢᱟᱱᱣᱟ ᱠᱚ ᱟᱠᱚᱣᱟᱜ ᱫᱷᱚᱨᱚᱢ ᱛᱮ, ᱟᱠᱚᱣᱟᱜ ᱵᱷᱟᱹᱜᱤ ᱠᱟᱹᱢᱤ ᱛᱮ ᱥᱮᱨᱢᱟ ᱨᱟᱡᱽ ᱨᱮ ᱵᱚᱞᱚᱜ ᱨᱮᱱᱟᱜ ᱠᱚ ᱠᱩᱨᱩᱢᱩᱴᱩᱭᱮᱫᱟ, ᱢᱮᱱᱠᱷᱟᱱ ᱢᱤᱫᱴᱮᱱ ᱦᱚᱲ ᱟᱭᱟᱜ ᱵᱷᱟᱹᱜᱤ ᱠᱟᱹᱢᱤ ᱠᱟᱹᱢᱤ ᱠᱟᱛᱮ ᱥᱮᱨᱢᱟ ᱨᱟᱡᱽ ᱨᱮᱫᱚ ᱛᱤᱥ ᱦᱚᱸ ᱵᱟᱭ ᱵᱚᱞᱚ ᱫᱟᱲᱮᱭᱟᱜᱼᱟ᱾ ᱮᱱᱛᱮ ᱥᱮᱨᱢᱟ ᱟᱨ ᱤᱥᱥᱚᱨ ᱵᱟᱵᱟ ᱫᱚ, ᱩᱱᱤ ᱫᱚ ᱫᱷᱚᱨᱚᱢᱤᱡ ᱤᱥᱥᱚᱨ ᱠᱟᱱᱟᱭ᱾ ᱟᱨ ᱢᱤᱫᱴᱮᱱ ᱦᱚᱲ ᱛᱚᱵᱮ ᱟᱹᱱᱤᱡ ᱜᱮ ᱥᱮᱨᱢᱟ ᱨᱟᱡᱽ ᱨᱮᱫᱚᱭ ᱵᱚᱞᱚ ᱫᱟᱲᱮᱭᱟᱜᱼᱟ, ᱡᱟᱦᱟᱸᱭ ᱫᱚ ᱡᱩᱫᱤ 100% ᱩᱱᱤ ᱫᱚ ᱯᱟᱨᱯᱷᱮᱠᱴ ᱫᱷᱚᱨᱚᱢ ᱦᱚᱲᱮ ᱦᱩᱭᱩᱜ᱾ ᱟᱨ ᱱᱚᱣᱟ ᱫᱷᱟᱹᱨᱛᱤ ᱨᱮ ᱚᱱᱠᱟᱱ ᱢᱤᱫᱴᱮᱱ ᱦᱚᱲ ᱦᱚᱸ ᱵᱟᱹᱱᱩᱜ ᱵᱚᱱᱟ᱾ ᱟᱨ ᱚᱱᱟ ᱤᱭᱟᱹ ᱛᱮᱜᱮ ᱢᱤᱫᱴᱮᱱ ᱦᱚᱲ ᱟᱭᱟᱜ ᱫᱷᱚᱨᱚᱢ ᱠᱟᱹᱢᱤ ᱛᱮ ᱛᱤᱥ ᱦᱚᱸ ᱥᱮᱨᱢᱟ ᱨᱟᱡᱽ ᱨᱮᱫᱚ ᱵᱟᱭ ᱵᱚᱞᱚ ᱫᱟᱲᱮᱭᱟᱜᱼᱟ᱾ ᱟᱨ ᱢᱟᱱᱣᱟ ᱠᱚ ᱥᱮᱨᱢᱟ ᱨᱟᱡᱽ ᱨᱮ ᱵᱟᱠᱚ ᱵᱚᱞᱚ ᱫᱟᱲᱮᱭᱟᱜ ᱤᱭᱟᱹ ᱛᱮᱜᱮ, ᱟᱠᱚᱣᱟᱜ ᱠᱩᱨᱩᱢᱩᱴᱩ ᱛᱮ ᱵᱟᱠᱚ ᱵᱚᱞᱚ ᱫᱟᱲᱮᱭᱟᱜ ᱤᱭᱟᱹ ᱛᱮᱜᱮ ᱤᱥᱥᱚᱨ ᱵᱟᱵᱟ ᱫᱚ ᱢᱤᱫᱴᱮᱡ ᱫᱩᱣᱟᱹᱨᱮ ᱡᱷᱤᱡ ᱠᱮᱫᱟ᱾ ᱟᱨ ᱚᱱᱟ ᱫᱩᱣᱟᱹᱨ ᱫᱚ ᱠᱟᱱᱟ ᱫᱟᱭᱟᱣᱟᱱᱟᱜ ᱫᱩᱣᱟᱹᱨ, ᱫᱟᱭᱟ ᱨᱮᱭᱟᱜ ᱫᱩᱣᱟᱹᱨ, ᱚᱱᱩᱜᱨᱚᱦ, ᱜᱨᱮᱥ ᱨᱮᱭᱟᱜ ᱫᱩᱣᱟᱹᱨᱮ ᱡᱷᱤᱡ ᱠᱮᱫᱟ᱾ ᱟᱨ ᱚᱱᱟ ᱫᱩᱣᱟᱹᱨ ᱫᱚ ᱡᱤᱥᱩ ᱢᱟᱹᱥᱤ᱾ ᱚᱱᱟ ᱛᱮᱜᱮ ᱡᱤᱥᱩ ᱢᱟᱹᱥᱤ ᱢᱤᱫ ᱡᱟᱭᱜᱟ ᱨᱮ ᱢᱮᱱ ᱠᱟᱫᱟ, ᱢᱮᱱᱫᱟ, "ᱤᱧ ᱠᱟᱱ ᱜᱤᱭᱟᱹᱧ ᱫᱩᱣᱟᱹᱨ ᱫᱚ, ᱡᱟᱦᱟᱸᱭ ᱤᱧ ᱦᱚᱛᱮ ᱛᱮ ᱵᱟᱭ ᱵᱚᱞᱚᱜ, ᱩᱱᱤ ᱫᱚ ᱵᱟᱭ ᱵᱚᱞᱚ ᱫᱟᱲᱮᱭᱟᱜᱼᱟ᱾ ᱤᱧ ᱠᱟᱱ ᱜᱤᱭᱟᱹᱧ ᱦᱚᱨ ᱛᱮᱫ ᱫᱚ, ᱥᱮᱨᱢᱟ ᱪᱟᱞᱟᱜ ᱦᱚᱨ ᱛᱮᱫ ᱫᱚ ᱤᱧ ᱠᱟᱱ ᱜᱤᱭᱟᱹᱧ, ᱤᱧ ᱠᱟᱱ ᱜᱤᱭᱟᱹᱧ ᱡᱤᱭᱚᱱ ᱫᱚ, ᱟᱨ ᱤᱧ ᱠᱟᱱ ᱜᱤᱭᱟᱹᱧ ᱥᱟᱹᱨᱤᱭᱟᱜ ᱛᱮᱫ ᱫᱚ᱾" ᱟᱨ ᱱᱚᱣᱟ ᱠᱟᱛᱷᱟ ᱛᱮ ᱛᱮᱦᱮᱧ ᱟᱹᱰᱤ ᱩᱛᱟᱹᱨ ᱢᱟᱱᱣᱟ ᱦᱚᱲ ᱛᱟᱹᱠᱤᱡ ᱠᱚ ᱧᱟᱢ ᱮᱫᱟ, ᱟᱹᱰᱤ ᱩᱛᱟᱹᱨ ᱦᱚᱲ ᱛᱟᱹᱠᱤᱡ ᱠᱚ ᱧᱟᱢ ᱮᱫᱟ᱾ ᱪᱤᱠᱟᱹᱛᱮ ᱱᱚᱣᱟ ᱠᱟᱛᱷᱟ ᱯᱨᱚᱵᱷᱩ ᱡᱤᱥᱩ ᱢᱟᱹᱥᱤ ᱢᱮᱱ ᱫᱟᱲᱮᱭᱟᱫᱟ? ᱟᱨ ᱱᱚᱝᱠᱟ ᱞᱮᱠᱟᱛᱮ ᱡᱤᱥᱩ ᱢᱟᱹᱥᱤ ᱨᱮ ᱯᱟᱹᱛᱭᱟᱹᱣ ᱵᱟᱹᱜᱤ ᱠᱟᱛᱮ, ᱯᱟᱹᱛᱭᱟᱹᱣ ᱵᱟᱝ ᱠᱟᱛᱮ, ᱩᱱᱠᱩ ᱫᱚ ᱯᱨᱚᱵᱷᱩ ᱡᱤᱥᱩ ᱢᱟᱹᱥᱤᱭᱟᱜ ᱱᱚᱣᱟ ᱠᱟᱛᱷᱟ ᱨᱮ ᱵᱟᱝ ᱯᱟᱹᱛᱭᱟᱹᱣ ᱠᱟᱛᱮ ᱡᱤᱥᱩ ᱢᱟᱹᱥᱤ ᱠᱷᱚᱱ ᱫᱚ ᱥᱟᱺᱜᱤᱧ ᱛᱮᱠᱚ ᱥᱮᱱ ᱯᱷᱟᱨᱟᱠᱚᱜ ᱠᱟᱱᱟ᱾ ᱟᱨ ᱱᱚᱰᱮ ᱦᱚᱸ ᱱᱩᱠᱩ ᱢᱩᱠᱷᱤᱭᱟᱹ ᱠᱚ, ᱡᱟᱦᱟᱸᱭ ᱫᱚ ᱥᱟᱥᱛᱚᱨ ᱵᱟᱰᱟᱭ ᱠᱚ ᱠᱟᱱ ᱠᱚ, ᱡᱟᱦᱟᱸᱭ ᱫᱚ ᱱᱟᱹᱵᱤ ᱠᱟᱛᱷᱟ ᱞᱮᱠᱟᱛᱮ ᱯᱩᱨᱟᱹᱣ ᱠᱟᱛᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱨᱩᱯ ᱨᱮ ᱤᱥᱥᱚᱨ ᱵᱟᱵᱟ ᱠᱷᱩᱫ ᱱᱤᱡᱮ ᱜᱮ ᱢᱟᱱᱣᱟ ᱠᱚ ᱵᱟᱧᱪᱟᱣᱮ ᱦᱮᱡ ᱮᱱᱟ, ᱢᱮᱱᱠᱷᱟᱱ ᱵᱟᱠᱚ ᱧᱮᱞ ᱩᱨᱩᱢ ᱞᱮᱫᱮᱭᱟ᱾ ᱟᱨ ᱠᱚ ᱩᱱᱤᱭᱟᱜ ᱠᱟᱛᱷᱟ ᱛᱮᱠᱚ ᱛᱟᱹᱠᱤᱡ ᱮᱱᱟ, ᱟᱨ ᱚᱱᱟ ᱤᱭᱟᱹᱛᱮ ᱩᱱᱤ ᱠᱷᱚᱱ ᱠᱚ ᱯᱷᱟᱨᱟᱠ ᱮᱱᱟ᱾ ᱟᱨ ᱯᱨᱚᱵᱷᱩ ᱡᱤᱥᱩ ᱢᱟᱹᱥᱤ ᱚᱠᱟᱴᱟᱜ ᱡᱤᱱᱤᱥ ᱮᱢᱚᱜ ᱞᱟᱹᱜᱤᱫ ᱱᱚᱣᱟ ᱫᱷᱟᱹᱨᱛᱤ ᱛᱮ ᱦᱮᱡ ᱞᱮᱱ, ᱱᱩᱠᱩ ᱟᱹᱰᱤ ᱩᱛᱟᱹᱨ ᱢᱩᱠᱷᱤᱭᱟᱹ ᱠᱚᱫᱚ ᱚᱱᱟ ᱵᱟᱠᱚ ᱧᱟᱢ ᱞᱮᱫᱟ᱾ ᱛᱮᱦᱮᱧ ᱦᱚᱸ ᱟᱹᱰᱤ ᱩᱛᱟᱹᱨ ᱦᱚᱲ ᱡᱟᱦᱟᱸᱭ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮ ᱛᱟᱹᱠᱤᱡ ᱠᱚ ᱧᱟᱢ, ᱩᱱᱠᱩ ᱫᱚ ᱤᱥᱥᱚᱨᱟᱜ ᱨᱟᱡᱽ ᱨᱮᱱᱟᱝ ᱡᱤᱱᱤᱥ ᱠᱚ ᱵᱟᱠᱚ ᱵᱟᱰᱟᱭ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤᱭᱟᱜ ᱱᱚᱣᱟ ᱵᱟᱨᱭᱟ ᱠᱟᱛᱷᱟ ᱛᱮ ᱛᱟᱹᱠᱤᱡ ᱠᱚ ᱧᱟᱢ ᱠᱮᱫᱟ᱾ ᱤᱥᱥᱚᱨ ᱥᱚᱢᱟᱱᱮ ᱵᱮᱱᱟᱜ ᱠᱟᱱᱟ᱾ ᱟᱨ ᱩᱱᱠᱩᱣᱟᱜ ᱚᱱᱟ ᱦᱩᱫᱤᱥ ᱧᱮᱞ ᱠᱟᱛᱮ ᱯᱨᱚᱵᱷᱩ ᱡᱤᱥᱩ ᱢᱟᱹᱥᱤ ᱫᱚ ᱱᱚᱰᱮᱭ ᱨᱚᱲ ᱨᱩᱣᱟᱹᱲᱟᱫ ᱠᱚᱣᱟ ᱩᱱᱠᱩ᱾ ᱱᱚᱰᱮ ᱢᱮᱛᱟᱜ, ᱚᱱᱟᱛᱮ ᱡᱤᱥᱩ ᱫᱚ ᱩᱱᱠᱩ ᱢᱩᱠᱷᱤᱭᱟᱹ ᱠᱚᱭ ᱢᱮᱛᱟᱫ ᱠᱚᱣᱟ᱾ ᱪᱮᱫ ᱮ ᱢᱮᱛᱟᱫ ᱠᱚᱣᱟ? ᱥᱟᱹᱨᱤᱜᱤᱧ ᱢᱮᱛᱟ ᱯᱮ ᱠᱟᱱᱟ, ᱦᱚᱯᱚᱱ ᱫᱚ ᱟᱡ ᱛᱮ ᱪᱮᱫ ᱜᱮ ᱵᱟᱭ ᱪᱮᱠᱟ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱢᱮᱱᱫᱟ, ᱤᱧ ᱫᱚ ᱤᱧ ᱛᱮᱫᱚ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾ ᱵᱟᱵᱟ ᱚᱠᱟᱴᱟᱜ ᱮ ᱠᱟᱹᱢᱤ ᱠᱟᱱᱮ, ᱚᱠᱟᱴᱟᱜ ᱠᱟᱹᱢᱤ ᱠᱟᱱᱮ ᱧᱮᱞᱮ ᱠᱟᱱ, ᱮᱠᱮᱱ ᱚᱱᱟ ᱜᱮᱭᱮ ᱫᱟᱲᱮᱭᱟᱜᱼᱟ᱾ ᱮᱱᱛᱮ ᱵᱟᱵᱟ ᱚᱠᱟᱭ ᱪᱤᱠᱟᱭ, ᱦᱚᱯᱚᱱ ᱦᱚᱸ ᱚᱱᱟ ᱜᱮᱭᱮ ᱚᱱᱠᱟᱭᱮᱫᱟ᱾ ᱱᱚᱰᱮ ᱯᱨᱚᱵᱷᱩ ᱡᱤᱥᱩ ᱢᱟᱹᱥᱤ ᱟᱨ ᱢᱤᱫ ᱫᱚᱢ ᱚᱠᱟᱴᱟᱜ ᱠᱟᱛᱷᱟ ᱛᱮ ᱩᱱᱠᱩ ᱛᱷᱚᱲᱟ ᱠᱚ ᱟᱹᱲᱤᱥ ᱧᱚᱜᱚᱜ ᱠᱟᱱ, ᱩᱱᱠᱩ ᱠᱚ ᱮᱫᱽᱨᱮ ᱧᱚᱜᱚᱜ ᱠᱟᱱ, ᱚᱱᱟ ᱠᱟᱛᱷᱟ ᱜᱮ ᱟᱨᱦᱚᱸ ᱵᱟᱹᱲᱛᱤ ᱯᱩᱥᱴᱟᱹᱣ ᱛᱮ ᱞᱟᱹᱭ ᱟᱠᱚ ᱠᱟᱱᱟ᱾ ᱟᱨ ᱱᱚᱰᱮ ᱪᱮᱫ ᱮ ᱢᱮᱱ ᱮᱫᱟ? ᱦᱚᱯᱚᱱ ᱫᱚ ᱟᱡ ᱛᱮ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱚᱠᱟᱴᱟᱜ ᱵᱟᱵᱟ ᱠᱟᱹᱢᱤᱭᱮ ᱧᱮᱞᱮ ᱠᱟᱱ, ᱚᱱᱟ ᱜᱮ ᱪᱮᱠᱟᱭᱮᱫᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱮᱦᱚᱵ ᱨᱮᱦᱚᱸ ᱵᱚᱱ ᱢᱮᱱ ᱠᱮᱫᱟ, ᱤᱥᱥᱚᱨ ᱵᱟᱵᱟ ᱫᱚ ᱠᱟᱹᱢᱤ ᱵᱷᱮᱫ ᱨᱮᱜᱮ ᱢᱮᱱᱟᱭᱟ᱾ ᱟᱵᱚ ᱩᱱᱤᱭᱟᱜ ᱠᱟᱹᱢᱤ ᱵᱚᱱ ᱧᱮᱞ ᱧᱟᱢ ᱟᱨ ᱪᱟᱦᱮ ᱵᱟᱵᱚᱱ ᱧᱮᱞ ᱧᱟᱢ, ᱤᱥᱥᱚᱨ ᱵᱟᱵᱟ ᱫᱚ ᱠᱟᱹᱢᱤ ᱵᱷᱮᱫ ᱨᱮᱜᱮ ᱢᱮᱱᱟᱭᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱤᱨᱮ ᱢᱟᱱᱣᱟ ᱨᱩᱯ ᱨᱮᱭ ᱛᱟᱦᱮᱸ ᱠᱟᱱᱟ, ᱩᱱᱤ ᱫᱚᱭ ᱢᱮᱱᱫᱟ, ᱵᱟᱵᱟ ᱪᱮᱫ ᱞᱮᱠᱟᱧ ᱠᱟᱹᱢᱤ ᱧᱮᱞᱮ ᱠᱟᱱ, ᱚᱱᱠᱟ ᱤᱧ ᱦᱚᱧ ᱠᱟᱹᱢᱤᱭᱮᱫᱟ᱾ ᱟᱨ ᱩᱱᱤ ᱵᱮᱜᱚᱨ ᱛᱮᱫᱚ ᱤᱧ ᱫᱚ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾ ᱱᱚᱰᱮ ᱢᱤᱫᱴᱮᱡ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱯᱨᱚᱵᱷᱩ ᱡᱤᱥᱩ ᱢᱟᱹᱥᱤ ᱢᱮᱱᱫᱟ, ᱵᱟᱵᱟ ᱫᱚᱭ ᱠᱟᱹᱢᱤ ᱵᱷᱮᱫ ᱨᱮ ᱛᱟᱦᱮᱱ ᱠᱟᱱᱟ, ᱵᱟᱵᱟ ᱫᱚ ᱠᱟᱹᱢᱤ ᱵᱷᱮᱫ ᱨᱮ ᱛᱟᱦᱮᱱ ᱠᱟᱱᱟ᱾ ᱟᱨ ᱛᱤᱦᱤᱧ ᱩᱱᱤ ᱤᱥᱥᱚᱨ ᱵᱟᱵᱟᱣᱟᱜ ᱠᱟᱹᱢᱤ ᱫᱚ ᱟᱵᱚ ᱢᱟᱱᱣᱟ ᱠᱚ, ᱠᱷᱟᱥ ᱠᱟᱭᱛᱮ ᱡᱟᱦᱟᱸᱭ ᱟᱵᱚ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ ᱟᱨ ᱤᱥᱥᱚᱨ ᱨᱮᱱ ᱜᱤᱫᱽᱨᱟᱹ ᱠᱚᱵᱚᱱ ᱦᱩᱭ ᱟᱠᱟᱱ, ᱟᱵᱚᱭ ᱡᱤᱢᱟᱹᱣ ᱟᱠᱟᱫ ᱵᱚᱱᱟ ᱱᱤᱛᱚᱜ ᱫᱚ᱾ ᱡᱮᱢᱚᱱ ᱯᱨᱚᱵᱷᱩ ᱡᱤᱥᱩ ᱢᱟᱹᱥᱤ ᱩᱱ ᱦᱤᱞᱳᱜ ᱚᱠᱟᱭ ᱢᱮᱱ ᱠᱮᱫ, ᱵᱟᱵᱟ ᱪᱮᱫ ᱮ ᱪᱮᱠᱟᱭᱮᱫ, ᱚᱱᱟᱜᱮ ᱤᱧ ᱫᱚ ᱱᱚᱰᱮᱧ ᱠᱟᱹᱢᱤ ᱠᱟᱱᱟ, ᱚᱱᱟᱜᱤᱧ ᱪᱮᱠᱟᱭᱮᱫᱟ᱾ ᱚᱱᱮ ᱚᱱᱟ ᱡᱤᱱᱤᱥ ᱫᱚ ᱛᱤᱦᱤᱧ ᱟᱵᱚᱭ ᱵᱷᱟᱨ ᱟᱠᱟᱫ ᱵᱚᱱᱟ᱾ ᱡᱮᱢᱚᱱ ᱥᱚᱱᱚᱛ ᱡᱤᱣᱤ ᱦᱚᱛᱮ ᱛᱮ ᱟᱵᱚ ᱩᱱᱤᱭᱟᱜ ᱚᱱᱟ ᱠᱟᱹᱢᱤ ᱠᱚᱵᱚᱱ ᱵᱟᱰᱟᱭ ᱫᱟᱲᱮᱭᱟᱜ, ᱪᱮᱫ ᱠᱟᱱᱟ ᱵᱟᱵᱟᱣᱟᱜ ᱥᱟᱱᱟ, ᱪᱮᱫ ᱠᱟᱱᱟ ᱵᱟᱵᱟᱣᱟᱜ ᱥᱟᱱᱟ, ᱟᱨ ᱚᱱᱟ ᱠᱟᱹᱢᱤ ᱟᱵᱚ ᱵᱚᱱ ᱠᱟᱹᱢᱤ᱾ ᱪᱮᱫ ᱞᱮᱠᱟ ᱯᱨᱚᱵᱷᱩ ᱡᱤᱥᱩ ᱢᱟᱹᱥᱤ ᱱᱚᱰᱮᱭ ᱢᱮᱱ ᱠᱮᱫᱟ ᱡᱮ, ᱤᱧ ᱫᱚ ᱵᱟᱵᱟ ᱪᱮᱫ ᱮ ᱪᱮᱠᱟᱭᱮᱫᱟ, ᱚᱱᱟᱜᱤᱧ ᱪᱮᱠᱟᱭᱮᱫᱟ᱾ ᱟᱨ ᱵᱟᱵᱟ ᱫᱚ ᱡᱤᱨᱟᱹᱣᱚᱜ ᱢᱟᱦᱟ ᱦᱚᱸᱭ ᱠᱟᱹᱢᱤ ᱠᱟᱱᱛᱮ ᱤᱧ ᱦᱚᱸᱧ ᱠᱟᱹᱢᱤ ᱠᱟᱱᱟ᱾ ᱱᱚᱰᱮ ᱢᱮᱱᱫᱟᱭ, ᱦᱚᱯᱚᱱ ᱫᱚ ᱟᱡᱛᱮ ᱪᱮᱫ ᱜᱮ ᱵᱟᱭ ᱪᱮᱠᱟ ᱫᱟᱲᱮᱭᱟᱜᱼᱟ᱾ ᱟᱨ ᱛᱤᱦᱤᱧ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱵᱟᱹᱱᱩᱭᱟ, ᱩᱱᱤ ᱫᱚ ᱥᱮᱨᱢᱟ ᱨᱮᱭ ᱨᱟᱠᱟᱵ ᱮᱱᱟ᱾ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱨᱟᱠᱟᱵ ᱮᱱᱟ᱾ ᱢᱮᱱᱠᱷᱟᱱ ᱤᱥᱚᱨᱟᱜ ᱠᱟᱹᱢᱤ, ᱪᱮᱫ ᱠᱚ ᱠᱟᱹᱢᱤ ᱛᱤᱦᱤᱧ ᱡᱮᱢᱚᱱ ᱱᱚᱣᱟ ᱫᱷᱟᱹᱨᱛᱤ ᱨᱮ ᱦᱩᱭᱩᱜ, ᱚᱱᱟ ᱞᱟᱹᱜᱤᱫ ᱟᱵᱚᱭ ᱵᱟᱪᱷᱟᱣ ᱟᱠᱟᱫ ᱵᱚᱱᱟ᱾ ᱟᱨ ᱮᱠᱮᱱ ᱟᱵᱚ ᱵᱟᱪᱷᱟᱣ ᱢᱚᱛᱚ ᱫᱚ ᱵᱟᱝ, ᱩᱱᱤ ᱟᱡ ᱨᱮᱱ ᱥᱚᱱᱚᱛ ᱡᱤᱣᱮ ᱠᱩᱞ ᱟᱠᱟᱫᱮᱭᱟ, ᱡᱮᱢᱚᱱ ᱩᱱᱤ ᱥᱚᱱᱚᱛ ᱡᱤᱣ ᱟᱵᱚᱣᱟᱜ ᱡᱤᱵᱚᱱ ᱨᱮᱵᱚᱱ ᱠᱟᱹᱢᱤ ᱦᱚᱪᱚᱣᱟᱭ᱾ ᱟᱨ ᱱᱚᱝᱠᱟ ᱞᱮᱠᱟᱛᱮ ᱟᱵᱚᱣᱟᱜ ᱡᱤᱣ, ᱟᱵᱚᱨᱮᱱ ᱡᱤᱣ ᱟᱨ ᱥᱚᱱᱚᱛ ᱡᱤᱣ ᱢᱤᱞᱟᱹᱣ ᱠᱟᱛᱮ ᱥᱮᱨᱢᱟ ᱵᱟᱵᱟᱣᱟᱜ ᱠᱟᱹᱢᱤ ᱠᱚᱵᱚᱱ ᱯᱟᱪᱷᱱᱟᱣ ᱫᱟᱲᱮᱭᱟᱜ, ᱟᱨ ᱪᱮᱫ ᱥᱮᱨᱢᱟ ᱵᱟᱵᱟᱣᱟᱜ ᱥᱟᱱᱟ ᱢᱮᱱᱟᱜ, ᱚᱱᱟ ᱡᱮᱢᱚᱱ ᱫᱷᱟᱹᱨᱛᱤ ᱨᱮᱵᱚᱱ ᱦᱩᱭ ᱦᱚᱪᱚᱭ᱾ ᱱᱚᱰᱮ ᱯᱨᱚᱵᱷᱩ ᱡᱤᱥᱩ ᱢᱟᱹᱥᱤ ᱢᱮᱱᱮᱫᱟ, "ᱤᱧ ᱫᱚ ᱤᱧ ᱛᱮᱫᱚ ᱪᱮᱫ ᱦᱚᱸ ᱵᱟᱹᱧ ᱪᱮᱠᱟᱭᱮᱫᱟ᱾" ᱛᱤᱦᱤᱧ ᱟᱵᱚ ᱪᱮᱫ ᱪᱮᱠᱟ ᱤᱥᱚᱨᱟᱜ ᱠᱟᱹᱢᱤ ᱫᱚ ᱤᱥᱚᱨ ᱵᱮᱜᱚᱨ ᱛᱮ ᱵᱚᱱ ᱠᱟᱹᱢᱤ ᱠᱟᱱᱟ ᱥᱮ ᱤᱥᱚᱨ ᱥᱟᱶ ᱛᱮᱵᱚᱱ ᱠᱟᱹᱢᱤ ᱠᱟᱱᱟ? ᱤᱥᱚᱨᱟᱜ ᱠᱟᱹᱢᱤ ᱫᱚ ᱤᱥᱚᱨ ᱵᱮᱜᱚᱨ ᱛᱮᱫᱚ ᱛᱤᱥ ᱦᱚᱸ ᱵᱟᱵᱚ ᱠᱟᱹᱢᱤ ᱫᱟᱲᱮᱭᱟᱜᱼᱟ᱾ ᱢᱤᱫᱴᱮᱱ ᱥᱚᱢᱚᱭ ᱛᱟᱦᱮᱸ ᱠᱟᱱᱟ, ᱟᱵᱚᱣᱟᱜ ᱠᱷᱨᱤᱥᱴᱟᱱ ᱢᱟᱱᱰᱤᱨ ᱠᱚ, ᱟᱵᱚᱨᱮᱱ ᱢᱟᱹᱥᱤᱦᱤ ᱵᱤᱥᱣᱟᱹᱥᱤ ᱠᱚ, ᱟᱵᱚ ᱢᱤᱥᱚᱱ ᱠᱚ ᱦᱚᱛᱮᱛᱮ ᱤᱥᱚᱨ ᱟᱹᱰᱤ ᱟᱸᱴ ᱢᱟᱱ ᱟᱨ ᱢᱚᱦᱤᱢᱟᱭ ᱧᱟᱢ ᱟᱠᱟᱫᱟ᱾ ᱢᱤᱫᱴᱮᱱ ᱢᱟᱱᱣᱟ ᱠᱚ ᱛᱟᱞᱟᱨᱮ ᱢᱤᱫᱴᱮᱱ ᱢᱚᱡᱽ ᱠᱟᱹᱢᱤ ᱧᱮᱞ ᱟᱠᱟᱱᱟ ᱪᱟᱞᱟᱣ ᱟᱠᱟᱱ ᱫᱤᱱ ᱠᱚᱨᱮ᱾ ᱢᱮᱱᱠᱷᱟᱱ ᱱᱤᱛᱚᱜ ᱵᱚᱱ ᱧᱮᱞ ᱞᱮᱠᱷᱟᱡ ᱟᱹᱰᱤ ᱩᱛᱟᱹᱨ ᱢᱤᱥᱚᱱ ᱠᱚᱫᱚ ᱱᱤᱛᱚᱜ ᱚᱱᱟ ᱠᱟᱹᱢᱤ ᱫᱚ ᱵᱟᱝ ᱩᱫᱩᱜᱚᱜ ᱠᱟᱱᱟ᱾ ᱚᱱᱟ ᱠᱚ ᱢᱤᱥᱚᱱ, ᱟᱭᱢᱟ ᱩᱛᱟᱹᱨ ᱢᱤᱥᱚᱱ ᱠᱚᱛᱮ, ᱟᱭᱢᱟ ᱩᱛᱟᱹᱨ ᱠᱟᱞᱤᱥᱤᱭᱟ ᱠᱚᱛᱮ, ᱟᱭᱢᱟ ᱩᱛᱟᱹᱨ ᱠᱷᱨᱤᱥᱴᱟᱱ ᱜᱷᱟᱨᱚᱸᱡᱽ ᱠᱚᱛᱮ ᱤᱥᱚᱨᱟᱜ ᱥᱟᱨᱦᱟᱣ ᱫᱚ, ᱢᱟᱱ ᱟᱨ ᱢᱚᱦᱤᱢᱟ ᱫᱚ ᱵᱟᱝ ᱦᱩᱭᱩᱜ ᱠᱟᱱᱟ᱾ ᱱᱚᱣᱟ ᱤᱭᱟᱹ ᱛᱮᱜᱮ ᱵᱟᱝ ᱦᱩᱭᱩᱜ ᱠᱟᱱᱟ, ᱮᱱᱛᱮ ᱤᱥᱚᱨᱟᱜ ᱥᱟᱱᱟ ᱞᱮᱠᱟᱛᱮ ᱩᱱᱠᱩ ᱵᱟᱠᱚ ᱠᱟᱹᱢᱤ ᱠᱟᱱᱟ᱾ ᱟᱨ ᱤᱥᱚᱨᱟᱜ ᱥᱟᱱᱟ ᱞᱮᱠᱟᱛᱮ ᱛᱤᱥ ᱦᱚᱸ ᱡᱩᱫᱤ ᱵᱟᱵᱚᱱ ᱠᱟᱹᱢᱤ ᱠᱷᱟᱱ, ᱛᱚᱵᱮ ᱛᱤᱥ ᱦᱚᱸ ᱤᱥᱚᱨ ᱫᱚ ᱢᱟᱱ ᱟᱨ ᱢᱚᱦᱤᱢᱟ ᱵᱟᱭ ᱧᱟᱢᱟ᱾ ᱪᱮᱫᱟᱜ ᱤᱥᱚᱨᱟᱜ ᱥᱟᱱᱟ ᱞᱮᱠᱟ ᱵᱟᱵᱚᱱ ᱠᱟᱹᱢᱤ ᱫᱟᱲᱮᱭᱟᱜ ᱠᱟᱱᱟ? ᱮᱱᱛᱮ ᱛᱤᱦᱤᱧ ᱟᱵᱚ ᱩᱱᱤ ᱥᱚᱱᱚᱛ ᱡᱤᱣ ᱟᱵᱚᱣᱟᱜ ᱡᱤᱵᱚᱱ ᱨᱮ ᱵᱟᱵᱚᱱ ᱠᱟᱹᱢᱤ ᱦᱚᱪᱚᱣᱟᱭ ᱠᱟᱱᱟ᱾ ᱟᱨ ᱛᱤᱦᱤᱧ ᱟᱵᱚ ᱩᱱᱤ ᱥᱮᱨᱢᱟ ᱵᱟᱵᱟᱣᱟᱜ ᱠᱟᱹᱢᱤ ᱠᱚ ᱞᱟᱹᱜᱤᱫ ᱛᱮᱫᱚ ᱵᱟᱵᱚᱱ ᱦᱩᱫᱤᱥ ᱵᱩᱸᱫᱤᱥᱮᱫ ᱠᱟᱱᱟ, ᱵᱟᱵᱚᱱ ᱜᱟᱱᱰᱚᱱᱮᱫ ᱠᱟᱱᱟ, ᱵᱟᱵᱚᱱ ᱯᱞᱟᱱ ᱟᱨ ᱭᱳᱡᱽᱱᱟ ᱵᱟᱵᱚᱱ ᱵᱮᱱᱟᱣᱮᱫ ᱠᱟᱱᱟ᱾ ᱟᱨ ᱟᱹᱰᱤ ᱟᱭᱢᱟ ᱡᱟᱭᱜᱟ ᱨᱮᱫᱚ ᱱᱤᱛᱚᱜ ᱱᱚᱝᱠᱟ ᱦᱚᱸ ᱢᱮᱱᱟᱜᱼᱟ, ᱠᱷᱨᱤᱥᱴᱟᱱ ᱠᱟᱹᱢᱤ ᱠᱟᱱ ᱜᱮᱭᱟ, ᱦᱮᱸ, ᱢᱟᱹᱥᱤᱦᱤ ᱠᱟᱹᱢᱤ ᱠᱟᱱ ᱜᱮᱭᱟ, ᱢᱮᱱᱠᱷᱟᱱ ᱟᱢᱟᱜ ᱫᱟᱲᱮ ᱛᱮᱢ ᱠᱟᱹᱢᱤ ᱠᱟᱱᱟ, ᱟᱢᱟᱜ ᱫᱟᱲᱮ ᱛᱮᱢ ᱠᱟᱹᱢᱤ ᱠᱟᱱᱟ᱾ ᱤᱥᱚᱨᱟᱜ ᱫᱟᱲᱮ ᱛᱮᱵᱚᱱ ᱠᱟᱹᱢᱤ ᱞᱮᱠᱷᱟᱡ ᱯᱟᱥᱮᱡ ᱛᱤᱱᱟᱹᱜ ᱵᱚᱱ ᱠᱟᱹᱢᱤᱭᱮᱫ ᱚᱱᱟ ᱠᱷᱚᱱ ᱵᱟᱹᱲᱛᱤ ᱵᱚᱱ ᱠᱟᱹᱢᱤ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤ, ᱡᱟᱦᱟᱸᱭ ᱫᱚ ᱱᱤᱡᱮ ᱤᱥᱥᱚᱨ ᱠᱟᱱᱟᱭ, ᱩᱱᱤ ᱢᱮᱱᱫᱟ, "ᱤᱧ ᱦᱚᱸ ᱵᱟᱵᱟ ᱵᱮᱜᱚᱨ ᱛᱮᱫᱚ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾" ᱟᱵᱚ ᱦᱚᱸ ᱩᱱᱤ ᱥᱮᱨᱢᱟ ᱵᱟᱵᱟᱣᱟᱜ ᱚᱱᱟ ᱥᱟᱱᱟ ᱵᱮᱜᱚᱨ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱩᱱᱤᱭᱟᱜ ᱫᱟᱲᱮ ᱵᱮᱜᱚᱨ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱟᱨ ᱛᱮᱦᱮᱧ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱ ᱨᱮᱱᱟᱜ ᱢᱟᱱᱮ ᱜᱮ ᱱᱚᱣᱟ ᱠᱟᱱᱟ, ᱛᱮᱦᱮᱧ ᱟᱵᱚ ᱧᱮᱞ ᱦᱩᱭᱩᱜ ᱛᱟᱵᱚᱱᱟ ᱡᱮ ᱟᱵᱚ ᱫᱚ ᱪᱮᱠᱟ ᱩᱱᱤ ᱥᱮᱨᱢᱟ ᱵᱟᱵᱟᱣᱟᱜ ᱥᱟᱱᱟ ᱞᱮᱠᱟ ᱵᱚᱱ ᱠᱟᱹᱢᱤ ᱠᱟᱱᱟ? ᱪᱮᱠᱟ ᱩᱱᱤᱭᱟᱜ ᱫᱟᱲᱮ ᱥᱚᱸᱜᱮ ᱵᱚᱱ ᱠᱟᱹᱢᱤ ᱠᱟᱱᱟ, ᱥᱮ ᱟᱵᱚᱣᱟᱜ ᱫᱟᱲᱮ ᱛᱮᱜᱮ ᱵᱚᱱ ᱠᱟᱹᱢᱤ ᱞᱟᱹᱜᱤᱫ ᱵᱚᱱ ᱠᱩᱨᱩᱢᱩᱴᱩᱭᱮᱫᱟ? ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, "ᱤᱧ ᱫᱚ ᱵᱟᱵᱟ ᱪᱷᱟᱰᱟ ᱠᱟᱛᱮ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾" ᱯᱨᱚᱵᱷᱩ ᱡᱤᱥᱩ ᱢᱟᱹᱥᱤ ᱡᱚᱦᱚᱱ ᱚᱱᱟ ᱨᱮᱱᱟᱝ 15 ᱦᱟᱹᱴᱤᱧ ᱨᱮ ᱢᱮᱱ ᱮᱫᱟ, "ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ Apart from me, you can do nothing." ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱤᱥᱚᱨᱟᱜ ᱥᱟᱱᱟ ᱵᱟᱰᱟᱭ ᱟᱨ ᱚᱱᱟ ᱞᱮᱠᱟ ᱠᱟᱹᱢᱤ ᱞᱮ ᱨᱮᱜᱮ ᱤᱥᱚᱨ ᱫᱚᱭ ᱢᱟᱱᱚᱛᱚᱜᱼᱟ᱾ ᱤᱥᱚᱨᱟᱜ ᱥᱟᱱᱟ ᱵᱟᱰᱟᱭ, ᱚᱱᱟᱛᱮ ᱠᱚᱭ ᱡᱚᱝ ᱨᱮ ᱟᱹᱰᱤ ᱡᱟᱹᱨᱩᱲ ᱜᱮᱭᱟ᱾ ᱚᱱᱟ ᱤᱭᱟᱹ ᱛᱮᱜᱮ ᱠᱚᱭ ᱡᱚᱝ ᱨᱮ ᱟᱵᱚ ᱫᱚᱵᱚᱱ ᱛᱟᱦᱮᱱ ᱠᱟᱱᱟ ᱫᱤᱱᱟᱹᱢ ᱦᱤᱞᱳᱜ 7 ᱵᱟᱡᱟ ᱱᱚᱰᱮ ᱤᱱᱰᱤᱭᱟ ᱨᱮᱱᱟᱝ ᱥᱚᱢᱚᱭ ᱞᱮᱠᱟ ᱫᱷᱟᱨᱟᱛᱮ᱾ ᱥᱚᱨᱤ, ᱱᱚᱰᱮ ᱱᱟᱥᱮᱭᱟᱜ ᱴᱷᱮᱡ ᱥᱚᱨᱴ ᱥᱟᱨᱠᱤᱴ ᱦᱩᱭ ᱞᱮᱱᱟ᱾ Anyway, ᱱᱚᱰᱮ ᱢᱮᱱ ᱮᱫᱟ, ᱤᱥᱚᱨᱟᱜ ᱥᱟᱱᱟ ᱵᱟᱰᱟᱭ ᱟᱨ ᱚᱱᱟ ᱞᱮᱠᱟ ᱠᱟᱹᱢᱤ ᱞᱮ ᱨᱮᱜᱮ ᱤᱥᱚᱨ ᱫᱚᱭ ᱢᱟᱱᱚᱛᱚᱜᱼᱟ᱾ ᱟᱫᱚ ᱟᱹᱰᱤ ᱡᱟᱹᱨᱩᱲ ᱜᱮᱭᱟ, ᱚᱱᱟ ᱤᱭᱟᱹ ᱛᱮᱜᱮ ᱟᱵᱚ ᱫᱤᱱᱟᱹᱢ ᱦᱤᱞᱳᱜ ᱵᱚᱱ ᱠᱚᱭ ᱡᱚᱝ ᱠᱟᱱᱟ᱾ ᱟᱹᱰᱤ ᱛᱮᱫ ᱟᱹᱰᱤ ᱡᱟᱹᱨᱩᱲ ᱜᱮᱭᱟ᱾ ᱯᱷᱟᱥᱴᱤᱝ ᱯᱨᱮᱭᱟᱨ ᱟᱹᱰᱤ ᱡᱟᱹᱨᱩᱲ ᱜᱮᱭᱟ᱾ ᱩᱯᱣᱟᱹᱥ ᱠᱚᱭ ᱡᱚᱝ ᱨᱮ ᱡᱮᱢᱚᱱ ᱵᱚᱱ ᱫᱩᱲᱩᱵ, ᱟᱵᱚ ᱤᱥᱚᱨ ᱥᱮᱸᱫᱽᱨᱟ ᱨᱮ ᱡᱮᱢᱚᱱ ᱵᱚᱱ ᱛᱟᱦᱮᱱ, ᱤᱥᱚᱨᱟᱜ ᱥᱟᱱᱟ ᱵᱟᱰᱟᱭ ᱵᱷᱮᱫ ᱨᱮ ᱡᱮᱢᱚᱱ ᱵᱚᱱ ᱛᱟᱦᱮᱱ, ᱛᱚᱵᱮ ᱟᱹᱱᱤᱡ ᱜᱮ ᱟᱵᱚ ᱫᱚ ᱤᱥᱚᱨ ᱫᱚ ᱢᱟᱱ ᱟᱨ ᱢᱚᱦᱤᱢᱟ ᱵᱚᱱ ᱮᱢ ᱫᱟᱲᱮᱭᱟᱭᱟ᱾ ᱞᱟᱦᱟ ᱥᱮᱫ ᱢᱮᱱᱫᱟ, ᱵᱟᱵᱟ ᱫᱚ ᱦᱚᱯᱚᱱᱮ ᱫᱩᱞᱟᱹᱲ ᱮᱫᱮ ᱠᱟᱱᱟ᱾ ᱵᱟᱵᱟ ᱫᱚ ᱦᱚᱯᱚᱱᱮ ᱫᱩᱞᱟᱹᱲ ᱮᱫᱮ ᱠᱟᱱᱟ᱾ ᱟᱨ ᱟᱡ ᱡᱟᱦᱟᱱᱟᱜ ᱜᱮ ᱪᱤᱠᱟᱹᱭᱮᱫ, ᱚᱱᱟ ᱡᱚᱛᱚᱣᱟᱜ ᱜᱮ ᱦᱚᱯᱚᱱᱮ ᱧᱮᱞ ᱚᱪᱚᱭᱮᱫᱮᱭᱟ᱾ ᱤᱥᱚᱨ ᱵᱟᱵᱟ ᱟᱵᱚ ᱦᱚᱸᱭ ᱫᱩᱞᱟᱹᱲᱮᱫ ᱵᱚᱱᱟ᱾ ᱟᱨ ᱩᱱᱤᱭᱟᱜ ᱱᱚᱣᱟ ᱦᱚᱸ ᱥᱟᱱᱟ ᱢᱮᱱᱟᱜᱼᱟ, ᱡᱮᱢᱚᱱ ᱟᱵᱚ ᱩᱱᱤ ᱟᱭᱟᱜ ᱢᱤᱢᱤᱫ ᱥᱟᱱᱟ ᱠᱚ ᱟᱵᱚ ᱧᱮᱞ ᱚᱪᱚ ᱵᱚᱱ᱾ ᱡᱟᱹᱨᱩᱲ ᱫᱚ ᱮᱠᱮᱱ ᱱᱤᱱᱟᱹᱜ ᱜᱮ, ᱡᱮᱢᱚᱱ ᱟᱵᱚ ᱩᱱᱤ ᱥᱚᱢᱚᱭ ᱵᱚᱱ ᱮᱢᱟᱭ, ᱩᱱᱤ ᱥᱚᱸᱜᱮ ᱵᱚᱱ ᱫᱩᱲᱩᱵ, ᱩᱱᱤ ᱨᱮᱱ ᱡᱤᱣᱟᱜ ᱟᱹᱭᱩᱨ ᱛᱮᱵᱚᱱ ᱟᱹᱭᱩᱨᱚᱜ, ᱩᱱᱤ ᱨᱮᱱ ᱡᱤᱣ ᱥᱮᱡ ᱠᱷᱚᱱᱟᱜ ᱠᱟᱛᱷᱟ ᱡᱮᱢᱚᱱ ᱵᱚᱱ ᱟᱸᱡᱚᱢ ᱫᱟᱲᱮᱭᱟᱜ᱾ ᱱᱚᱰᱮ ᱢᱮᱱᱫᱟ, ᱤᱥᱚᱨ ᱵᱟᱵᱟ, ᱡᱤᱥᱩ ᱢᱮᱱᱫᱟ, "ᱵᱟᱵᱟ ᱫᱚ ᱤᱧᱮ ᱫᱩᱞᱟᱹᱲ ᱤᱫᱤᱧ ᱠᱟᱱᱟ, ᱟᱨ ᱚᱱᱟᱛᱮ ᱩᱱᱤ ᱪᱮᱫ ᱮ ᱪᱮᱠᱟ, ᱚᱱᱟᱭ ᱱᱚᱰᱮ ᱞᱟᱹᱭᱟᱹᱧ ᱠᱟᱱᱟ᱾" ᱫᱟ ᱚᱱᱟ ᱡᱚᱛᱚᱣᱟᱜ ᱜᱮ ᱦᱚᱯᱚᱱᱮ ᱧᱮᱞ ᱚᱪᱚᱭᱮᱫᱮ ᱠᱟᱱᱟ᱾ ᱩᱱᱤ ᱫᱚ ᱱᱚᱣᱟ ᱠᱚ ᱠᱷᱚᱱ ᱦᱚᱸ ᱢᱟᱨᱟᱝ ᱢᱟᱨᱟᱝᱟᱜ ᱠᱟᱹᱢᱤ ᱠᱚ ᱦᱚᱯᱚᱱᱮ ᱩᱫᱩᱜ ᱟᱭᱟ᱾ ᱡᱮᱢᱚᱱ ᱦᱚᱯᱚᱱᱟᱜ ᱥᱟᱱᱟᱢ ᱠᱟᱹᱢᱤ ᱠᱚ ᱧᱮᱞ ᱛᱮᱯᱮ ᱦᱟᱦᱟᱲᱟᱜ᱾ ᱩᱱᱠᱩᱭ ᱢᱮᱛᱟ ᱠᱚ ᱠᱟᱱᱟ, "ᱱᱤᱛ ᱢᱟ ᱮᱠᱮᱱ ᱱᱮᱜᱼᱮ ᱱᱤᱱᱟᱹᱜ ᱜᱮᱯᱮ ᱧᱮᱞ ᱟᱠᱟᱫ, ᱦᱤᱡᱩᱜ ᱠᱟᱱ ᱫᱤᱱ ᱨᱮ ᱟᱨᱦᱚᱸ ᱢᱟᱨᱟᱝ ᱢᱟᱨᱟᱝ ᱡᱤᱱᱤᱥ ᱯᱮ ᱧᱮᱞᱟ ᱟᱨ ᱯᱮ ᱦᱟᱦᱟᱲᱟᱜᱼᱟ᱾" ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱢᱮᱱᱫᱟ, ᱵᱟᱵᱟ ᱫᱚ ᱪᱮᱫ ᱞᱮᱠᱟ ᱜᱚᱡ ᱠᱚ ᱡᱤᱣᱤ ᱮᱢ ᱠᱟᱛᱮ ᱵᱮᱨᱮᱫ ᱮᱫ ᱠᱚ, ᱚᱱᱠᱟ ᱜᱮ ᱦᱚᱯᱚᱱ ᱦᱚᱸ ᱡᱟᱦᱟᱸᱭ ᱨᱮᱜᱮ ᱥᱟᱱᱟᱭᱮᱫᱮ, ᱩᱱᱤ ᱜᱮ ᱡᱤᱣᱮᱫ ᱤᱫᱤ ᱠᱟᱱᱟ᱾ ᱤᱥᱚᱨ ᱵᱟᱵᱟ ᱫᱚ ᱡᱤᱣᱤ ᱮᱢᱚᱜ ᱤᱡ ᱠᱟᱱᱟᱭ᱾ ᱱᱚᱰᱮ ᱢᱮᱱᱫᱟ, ᱜᱚᱡ ᱠᱚ ᱡᱤᱣᱤ ᱮᱢ ᱠᱟᱛᱮᱭᱮ ᱵᱮᱨᱮᱫ ᱮᱫ ᱠᱚᱣᱟ᱾ ᱪᱮᱫ ᱞᱮᱠᱟ ᱵᱟᱵᱟ ᱜᱚᱡ ᱠᱚ ᱡᱤᱣᱤ ᱮᱢ ᱠᱟᱛᱮ ᱵᱮᱨᱮᱫ ᱮᱫ ᱠᱚᱣᱟ, ᱚᱱᱠᱟ ᱜᱮ ᱦᱚᱯᱚᱱ ᱦᱚᱸ ᱡᱟᱦᱟᱸᱭ ᱨᱮᱜᱮ ᱥᱟᱱᱟᱭᱮᱫᱮ, ᱩᱱᱤ ᱜᱮᱭᱮ ᱡᱤᱣᱮᱫ ᱤᱫᱤ ᱠᱟᱱᱟ᱾ ᱛᱟᱨ ᱢᱟᱱᱮ ᱱᱚᱰᱮ ᱯᱨᱚᱵᱷᱩ ᱡᱤᱥᱩ ᱢᱟᱹᱥᱤ ᱢᱮᱛᱟ ᱠᱚ ᱠᱟᱱᱟ, ᱟᱯᱮ ᱯᱮ ᱢᱮᱱ ᱮᱫᱟ ᱡᱮ ᱤᱧ ᱫᱚ ᱵᱟᱵᱟ ᱥᱚᱢᱟᱱᱤᱧ ᱞᱮᱠᱷᱟᱜ ᱠᱟᱱᱟ ᱟᱨ ᱚᱱᱟᱛᱮ ᱛᱟᱹᱠᱤᱡ ᱯᱮ ᱧᱟᱢ ᱮᱫᱟ, ᱢᱮᱱᱠᱷᱟᱱ ᱢᱤᱫ ᱫᱤᱱ ᱦᱤᱞᱳᱜ ᱟᱯᱮ ᱱᱚᱣᱟ ᱠᱷᱚᱱ ᱦᱚᱸ ᱞᱟᱹᱴᱩ ᱞᱟᱹᱴᱩ ᱡᱤᱱᱤᱥ ᱯᱮ ᱧᱮᱞᱟ, ᱞᱟᱹᱴᱩ ᱞᱟᱹᱴᱩ ᱠᱟᱹᱢᱤ ᱯᱮ ᱧᱮᱞᱟ᱾ ᱟᱨ ᱪᱮᱫ ᱞᱮᱠᱟ ᱵᱟᱵᱟ ᱜᱚᱡ ᱠᱚ ᱠᱷᱚᱱ ᱡᱤᱣᱤ ᱮᱢ ᱠᱟᱛᱮ ᱵᱮᱨᱮᱫ ᱨᱩᱣᱟᱹᱲ ᱫᱟᱲᱮᱭᱟᱠᱚ, ᱚᱱᱠᱟ ᱜᱮ ᱦᱚᱯᱚᱱ ᱦᱚᱸ ᱜᱚᱡ ᱠᱚ ᱠᱷᱚᱱ ᱡᱤᱣᱮᱫ ᱵᱮᱨᱮᱫ ᱠᱚᱣᱟ᱾ ᱵᱟᱵᱟ ᱫᱚ ᱚᱠᱚᱭ ᱦᱚᱸ ᱵᱟᱭ ᱵᱤᱪᱟᱹᱨ ᱠᱚᱣᱟ᱾ ᱵᱟᱵᱟ ᱫᱚ ᱚᱠᱚᱭ ᱦᱚᱸ ᱵᱟᱭ ᱵᱤᱪᱟᱹᱨ ᱠᱚᱣᱟ, ᱢᱮᱱᱠᱷᱟᱱ ᱡᱚᱛᱚ ᱵᱤᱪᱟᱹᱨ ᱨᱮᱭᱟᱜ ᱫᱟᱭᱤᱠ ᱫᱚ ᱦᱚᱯᱚᱱᱮ ᱮᱢ ᱠᱟᱣᱫᱮᱭᱟ᱾ ᱱᱚᱰᱮ ᱟᱨᱦᱚᱸ ᱯᱩᱥᱴᱟᱹᱣ ᱛᱮᱭ ᱞᱟᱹᱭ ᱟᱠᱚ ᱠᱟᱱᱟ, ᱤᱧ ᱫᱚᱧ ᱚᱠᱚᱭ ᱠᱟᱱᱟ ᱢᱮᱱᱛᱮ᱾ ᱯᱩᱥᱴᱟᱹᱣ ᱛᱮ ᱩᱱᱠᱩᱭ ᱞᱟᱹᱭ ᱟᱠᱚ ᱠᱟᱱᱟ, ᱫᱷᱚᱨᱚᱢ ᱜᱩᱨᱩ ᱠᱚ, ᱡᱮ ᱩᱱᱤ ᱫᱚ ᱚᱠᱚᱭ ᱠᱟᱱᱟ ᱢᱮᱱᱛᱮ᱾ ᱩᱱᱤ ᱢᱮᱱ ᱠᱮᱫᱟ, ᱤᱧ ᱫᱚ ᱵᱟᱵᱟ ᱥᱚᱢᱟᱱ ᱠᱟᱱᱟ᱾ ᱤᱧ ᱫᱚ ᱵᱟᱵᱟ ᱪᱮᱫ ᱮ ᱪᱮᱠᱟᱭᱮᱫ, ᱚᱱᱟᱧ ᱪᱮᱠᱟᱭᱮᱫᱟ᱾ ᱤᱧ ᱫᱚ ᱵᱟᱵᱟ ᱚᱠᱟᱭ ᱠᱟᱹᱢᱤ, ᱚᱱᱟᱧ ᱠᱟᱹᱢᱤ ᱫᱟᱲᱮᱭᱟᱜᱼᱟ᱾ ᱤᱧ ᱫᱚ ᱵᱟᱵᱟ ᱱᱚᱣᱟ ᱫᱷᱟᱹᱨᱛᱤ ᱵᱤᱪᱟᱹᱨ ᱞᱟᱹᱜᱤᱫ, ᱢᱟᱱᱣᱟ ᱠᱚ ᱵᱤᱪᱟᱹᱨ ᱞᱟᱹᱜᱤᱫ ᱢᱤᱫᱴᱮᱡ ᱮᱠᱛᱤᱭᱟᱹᱨᱤ ᱮᱢ ᱠᱟᱣᱫᱤᱧᱟ᱾ ᱱᱚᱰᱮ ᱢᱤᱫᱴᱮᱡ ᱟᱭᱟᱜ ᱮᱠᱛᱤᱭᱟᱹᱨᱤ, ᱯᱨᱚᱵᱷᱩ ᱡᱤᱥᱩ ᱢᱟᱹᱥᱤᱭᱟᱜ ᱢᱤᱫᱴᱮᱡ ᱮᱠᱛᱤᱭᱟᱹᱨᱤ ᱵᱚᱱ ᱧᱮᱞ ᱧᱟᱢ ᱮᱫᱟ᱾ ᱟᱨ ᱱᱚᱣᱟ ᱮᱠᱛᱤᱭᱟᱹᱨᱤ ᱫᱚ ᱪᱟᱦᱮ ᱢᱟᱱᱣᱟ ᱠᱚ ᱢᱟᱱᱟᱣ ᱪᱟᱦᱮ ᱵᱟᱠᱚ ᱢᱟᱱᱟᱣ, ᱱᱚᱣᱟ ᱮᱠᱛᱤᱭᱟᱹᱨᱤ ᱫᱚ ᱯᱨᱚᱵᱷᱩ ᱡᱤᱥᱩ ᱢᱟᱹᱥᱤ ᱨᱮ ᱢᱮᱱᱟᱜᱼᱟ᱾ ᱵᱟᱨ ᱵᱟᱨ ᱤᱧ ᱱᱚᱣᱟ ᱠᱟᱛᱷᱟᱧ ᱢᱮᱱᱟ, ᱟᱵᱚ ᱫᱤᱥᱚᱢ ᱨᱮᱫᱚ ᱥᱮ ᱟᱵᱚ ᱱᱚᱣᱟ ᱵᱷᱟᱨᱚᱛ ᱫᱤᱥᱚᱢ ᱨᱮ ᱠᱚᱨᱮ ᱱᱚᱛᱮ, ᱥᱮ ᱵᱟᱝᱜᱟᱞ ᱠᱚᱨᱮ ᱱᱚᱣᱟ ᱠᱚᱨᱮ ᱠᱚ ᱢᱮᱱᱟ, "ᱢᱟᱱᱞᱮ ᱤᱥᱥᱚᱨ, ᱱᱟ ᱢᱟᱱᱞᱮ ᱯᱟᱛᱷᱚᱨ᱾" ᱦᱮᱸ, ᱢᱟᱱᱟᱣ ᱞᱮᱠᱷᱟᱡ ᱮᱢ ᱤᱥᱥᱚᱨ ᱠᱟᱱᱟᱭ, ᱟᱨ ᱵᱟᱢ ᱢᱟᱱᱟᱣ ᱞᱮᱠᱷᱟᱡ ᱫᱚᱭ ᱫᱷᱤᱨᱤ ᱠᱟᱱᱟ᱾ ᱢᱮᱱᱠᱷᱟᱱ ᱤᱧ ᱫᱚ ᱱᱚᱣᱟᱧ ᱢᱮᱱᱟ, ᱱᱚᱣᱟ ᱛᱟᱨᱠᱤᱧ ᱮᱢᱟ, ᱱᱚᱣᱟ ᱛᱟᱨᱠᱤᱧ ᱮᱢᱟ, ᱢᱤᱫᱴᱮᱱ ᱫᱷᱤᱨᱤ ᱫᱚ ᱫᱷᱤᱨᱤ ᱜᱮ ᱛᱟᱦᱮᱱᱟ, ᱟᱢᱟᱜ ᱯᱟᱹᱛᱭᱟᱹᱣ ᱛᱮ ᱚᱱᱟ ᱫᱚ ᱤᱥᱥᱚᱨ ᱵᱟᱝ ᱦᱩᱭᱩᱜᱼᱟ᱾ ᱟᱨ ᱢᱤᱫᱴᱮᱱ ᱤᱥᱥᱚᱨ ᱫᱚ ᱤᱥᱥᱚᱨ ᱜᱮ ᱛᱟᱦᱮᱱᱟ, ᱟᱢᱟᱜ ᱯᱟᱹᱛᱭᱟᱹᱣ ᱛᱮ ᱩᱱᱤ ᱫᱚ ᱵᱟᱝ, ᱤᱥᱥᱚᱨᱮ ᱵᱟᱝ ᱠᱟᱱ, ᱚᱱᱟ ᱦᱚᱸ ᱵᱟᱝ ᱦᱩᱭ ᱫᱟᱲᱮᱭᱟᱜᱼᱟ᱾ ᱟᱫᱚ ᱯᱨᱚᱵᱷᱩ ᱡᱤᱥᱩ ᱢᱟᱹᱥᱤ ᱱᱚᱣᱟ ᱪᱮᱫ ᱟᱡ ᱱᱚᱰᱮ ᱩᱫᱩᱜᱚᱜ ᱠᱟᱱ, ᱪᱟᱦᱮ ᱟᱢᱮᱢ ᱢᱟᱱᱟᱣᱤ ᱪᱟᱦᱮ ᱵᱟᱢ ᱢᱟᱱᱟᱣᱤ, ᱮᱱ ᱨᱮᱦᱚᱸ ᱡᱩᱫᱤ ᱯᱨᱚᱵᱷᱩ ᱡᱤᱥᱩᱭ ᱩᱱᱤ ᱠᱟᱱ ᱠᱷᱟᱡ, ᱚᱠᱟ ᱱᱚᱣᱟᱭ ᱩᱫᱩᱜᱚᱜ ᱠᱟᱱ, ᱟᱢᱟᱜ ᱢᱟᱱᱟᱣ ᱟᱨ ᱵᱟᱝ ᱢᱟᱱᱟᱣ ᱛᱮ ᱩᱱᱤ ᱫᱚ ᱵᱟᱭ ᱵᱟᱝᱚᱜᱼᱟ᱾ ᱟᱨ ᱚᱱᱟ ᱤᱭᱟᱹᱛᱮ ᱡᱩᱫᱤ ᱯᱨᱚᱵᱷᱩ ᱡᱤᱥᱩ ᱢᱟᱹᱥᱤ ᱱᱚᱰᱮ ᱚᱠᱟᱭ ᱢᱮᱱ ᱟᱠᱟᱫ, "ᱤᱧᱤᱧ ᱚᱠᱚᱭ ᱠᱟᱱᱟ" ᱢᱮᱱᱛᱮ, ᱛᱚᱵᱮ ᱟᱹᱰᱤ ᱡᱟᱹᱨᱩᱲ ᱜᱮᱭᱟ ᱡᱮ ᱟᱢ ᱟᱨ ᱤᱧ ᱫᱚ ᱯᱨᱚᱵᱷᱩ ᱡᱤᱥᱩ ᱢᱟᱹᱥᱤᱭᱟᱜ ᱱᱚᱣᱟ ᱠᱟᱛᱷᱟ ᱨᱮᱞᱟᱝ ᱯᱟᱹᱛᱭᱟᱹᱜ᱾ ᱱᱩᱠᱩ ᱢᱩᱠᱷᱤᱭᱟᱹ ᱠᱚ, ᱱᱩᱠᱩ ᱟᱹᱭᱩᱨ ᱠᱚ ᱫᱚ ᱩᱱᱤᱭᱟᱜ ᱱᱚᱣᱟ ᱠᱟᱛᱷᱟ ᱨᱮ ᱵᱟᱠᱚ ᱯᱟᱹᱛᱭᱟᱹᱜ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱨᱦᱚᱸ ᱥᱟᱯᱷᱟ ᱠᱟᱛᱮᱭ ᱞᱟᱹᱭᱟᱫ ᱠᱚᱣᱟ ᱡᱮ ᱩᱱᱤ ᱫᱚ ᱚᱠᱚᱭ ᱠᱟᱱᱟ ᱢᱮᱱᱛᱮ᱾ ᱟᱭᱟᱜ ᱫᱟᱲᱮ ᱥᱟᱯᱷᱟ ᱠᱟᱛᱮᱭ ᱞᱟᱹᱭᱟᱫ ᱠᱚᱣᱟ, "ᱤᱧ ᱫᱚ ᱡᱤᱣᱤᱧ ᱮᱢ ᱫᱟᱲᱮᱭᱟᱜᱼᱟ, ᱤᱧ ᱫᱚ ᱢᱤᱫ ᱫᱤᱱᱤᱧ ᱵᱤᱪᱟᱹᱨᱟ᱾" ᱟᱨ ᱟᱭᱢᱟ ᱡᱟᱭᱜᱟ ᱨᱮ ᱱᱚᱣᱟ, "ᱤᱧ ᱫᱚ ᱜᱚᱡ ᱠᱚ ᱠᱷᱚᱱᱤᱧ ᱡᱤᱣᱮᱫ ᱵᱮᱨᱮᱫᱚᱜᱼᱟ᱾ ᱱᱚᱣᱟ ᱢᱚᱱᱫᱤᱨ ᱵᱷᱤᱸᱫᱟᱹᱲ ᱯᱮ, ᱤᱧ ᱫᱚ ᱛᱮᱥᱟᱨ ᱫᱤᱱ ᱦᱤᱞᱳᱜ ᱤᱧ ᱡᱤᱣᱮᱫ ᱵᱮᱨᱮᱫᱟ᱾" ᱯᱨᱚᱵᱷᱩ ᱡᱤᱥᱩ ᱢᱟᱹᱥᱤ ᱜᱚᱡ ᱞᱮᱱ ᱠᱩᱲᱤ ᱜᱤᱫᱽᱨᱟᱹᱭ ᱡᱤᱣᱮᱫ ᱵᱮᱨᱮᱫ ᱠᱮᱫᱮᱭᱟ᱾ ᱢᱟᱨᱠ ᱚᱱᱟ ᱨᱮᱱᱟᱝ 5 ᱦᱟᱹᱴᱤᱧ ᱨᱮᱵᱚᱱ ᱧᱮᱞᱮᱫ ᱠᱟᱱᱟ᱾ ᱯᱨᱚᱵᱷᱩ ᱡᱤᱥᱩ ᱢᱟᱹᱥᱤ ᱚᱠᱟᱭ ᱢᱮᱱ ᱠᱮᱫ ᱡᱮ ᱪᱮᱫ ᱞᱮᱠᱟ ᱵᱟᱵᱟ ᱡᱤᱣᱤ ᱮᱢ ᱨᱮᱭᱟᱜ ᱫᱟᱲᱮ ᱢᱮᱱᱟᱜ ᱛᱟᱭᱟ, ᱚᱱᱟ ᱫᱟᱲᱮ ᱫᱚ ᱤᱧᱮ ᱮᱢ ᱠᱟᱣᱫᱤᱧᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱟᱭᱢᱟ ᱡᱟᱭᱜᱟ ᱨᱮᱵᱚᱱ ᱧᱮᱞ ᱠᱮᱫᱟ, ᱱᱚᱰᱮ ᱢᱤᱫᱴᱮᱡ ᱜᱚᱡ ᱟᱠᱟᱱ ᱠᱩᱲᱤ ᱡᱤᱣᱮᱫ ᱵᱮᱨᱮᱫ ᱠᱮᱫᱮᱭᱟ᱾ ᱤᱱᱟᱹ ᱛᱟᱭᱚᱢ ᱵᱚᱱ ᱧᱮᱞ ᱫᱟᱲᱮᱭᱟᱜᱼᱟ ᱡᱚᱦᱚᱱ ᱚᱱᱟ ᱨᱮᱱᱟᱝ 11 ᱦᱟᱹᱴᱤᱧ ᱨᱮᱱᱟᱝ, ᱚᱱᱟ ᱨᱮ ᱞᱟᱥᱟᱨ ᱜᱚᱡ ᱠᱚ ᱠᱷᱚᱱᱮ ᱡᱤᱣᱮᱫ ᱵᱮᱨᱮᱫ ᱠᱮᱫᱮᱭᱟ᱾ ᱱᱚᱣᱟᱛᱮ ᱯᱨᱚᱵᱷᱩ ᱡᱤᱥᱩ ᱢᱟᱹᱥᱤ ᱫᱚᱭ ᱥᱚᱫᱚᱨ ᱠᱮᱫᱟ ᱡᱮ ᱩᱱᱤ ᱫᱚᱭ ᱤᱥᱥᱚᱨ ᱥᱚᱢᱟᱱ ᱠᱟᱱᱟ, ᱥᱮ ᱩᱱᱤ ᱫᱚᱭ ᱠᱷᱟᱥ ᱤᱥᱥᱚᱨ ᱠᱟᱱᱟ᱾ ᱩᱱᱤ ᱫᱚ ᱯᱮᱱᱮ ᱤᱥᱥᱚᱨ ᱨᱮᱱ ᱢᱤᱫ ᱦᱚᱯᱚᱱ ᱠᱟᱱᱟ᱾ ᱟᱯᱟ, ᱦᱚᱯᱚᱱ ᱟᱨ ᱥᱚᱱᱚᱛ ᱡᱤᱣᱤ, ᱟᱵᱚ ᱯᱮᱱᱮ ᱤᱥᱥᱚᱨ ᱨᱮᱵᱚᱱ, ᱯᱮᱱᱮ ᱢᱤᱫ ᱤᱥᱥᱚᱨ, ᱴᱨᱤᱱᱤᱴᱤ, ᱚᱠᱟ ᱤᱥᱥᱚᱨ ᱨᱮᱵᱚ ᱯᱟᱹᱛᱭᱟᱹᱣ ᱢᱮᱱᱟᱜ ᱛᱟᱵᱚᱱ, ᱚᱱᱟ ᱴᱨᱤᱱᱤᱴᱤ ᱨᱮᱱ ᱢᱤᱫ ᱦᱤᱸᱥ ᱠᱟᱱᱟᱭ ᱦᱚᱯᱚᱱ᱾ ᱟᱨ ᱩᱱᱤ ᱫᱚ ᱤᱥᱥᱚᱨ ᱵᱟᱨᱟᱵᱟᱨᱤ ᱠᱟᱱᱟ᱾ ᱤᱥᱥᱚᱨᱟᱜ ᱪᱮᱫ ᱫᱟᱲᱮ ᱢᱮᱱᱟᱜᱼᱟ, ᱚᱱᱟ ᱫᱟᱲᱮ ᱩᱱᱤ ᱨᱮ ᱢᱮᱱᱟᱜᱼᱟ᱾ ᱟᱨ ᱱᱚᱰᱮ ᱜᱚᱡ ᱠᱚ ᱠᱷᱚᱱ ᱡᱤᱣᱮᱫ ᱵᱮᱨᱮᱫ ᱠᱚ ᱨᱮᱱᱟᱝ ᱫᱟᱲᱮ ᱩᱱᱤ ᱮᱢ ᱠᱟᱣᱫᱮᱭᱟ᱾ ᱚᱱᱟᱛᱮ ᱤᱧ ᱫᱚ ᱡᱟᱦᱟᱸ ᱛᱤᱥ ᱜᱮ ᱯᱨᱚᱵᱷᱩ ᱡᱤᱥᱩ ᱢᱟᱹᱥᱤ ᱵᱟᱵᱚᱫ ᱤᱧ ᱢᱮᱱ, ᱦᱟᱢᱮᱥᱟ ᱱᱚᱣᱟ ᱜᱤᱧ ᱢᱮᱛᱟ ᱠᱚᱣᱟ, ᱛᱤᱥ ᱦᱚᱸ ᱯᱨᱚᱵᱷᱩ ᱡᱤᱥᱩ ᱢᱟᱹᱥᱤ ᱫᱚ ᱡᱮᱢᱚᱱ ᱦᱟᱞᱠᱟ ᱯᱩᱞᱠᱟ ᱟᱞᱚ ᱵᱚᱱ ᱦᱟᱛᱟᱣᱮ᱾ ᱮᱱᱛᱮ ᱯᱨᱚᱵᱷᱩ ᱡᱤᱥᱩ ᱢᱟᱹᱥᱤ ᱫᱚ ᱱᱤᱡᱮ ᱤᱥᱥᱚᱨ ᱛᱮᱫ ᱠᱟᱱᱟᱭ᱾ ᱱᱚᱰᱮ ᱞᱟᱦᱟ ᱥᱮᱫ ᱢᱮᱱᱫᱟ, ᱵᱟᱵᱟ ᱪᱮᱫ ᱞᱮᱠᱟ ᱠᱚ ᱢᱟᱱᱚᱛ ᱮᱫᱮ, ᱚᱱᱠᱟ ᱜᱮ ᱡᱮᱢᱚᱱ ᱦᱚᱯᱚᱱ ᱦᱚᱸᱠᱚ ᱢᱟᱱᱚᱛᱮ᱾ ᱱᱚᱰᱮ ᱵᱟᱠᱚ ᱢᱟᱱᱚᱛ ᱮᱫᱮ ᱠᱟᱱᱟ᱾ ᱱᱩᱠᱩ ᱫᱷᱚᱨᱚᱢ ᱜᱩᱨᱩ ᱠᱚ ᱵᱟᱠᱚ ᱢᱟᱱᱚᱛ ᱮᱫᱮ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱰᱮ ᱢᱟᱱᱚᱛ ᱮ ᱠᱷᱚᱡᱚᱜ ᱠᱟᱱᱟ᱾ ᱢᱮᱱᱫᱟᱭ, ᱪᱮᱫ ᱞᱮᱠᱟ ᱵᱟᱵᱟ ᱠᱚ ᱢᱟᱱᱚᱛ ᱮᱫᱮ ᱠᱟᱱ, ᱚᱱᱠᱟ ᱜᱮ ᱡᱮᱢᱚᱱ ᱦᱚᱯᱚᱱ ᱦᱚᱸᱠᱚ ᱢᱟᱱᱚᱛᱮ᱾ ᱦᱚᱯᱚᱱ ᱚᱠᱚᱭ ᱵᱟᱭ ᱢᱟᱱᱚᱛ ᱮᱫᱮ, ᱩᱱᱤ ᱫᱚ ᱠᱳᱞ ᱟᱠᱟᱫᱤᱧ ᱵᱟᱵᱟ ᱦᱚᱸ ᱵᱟᱭ ᱢᱟᱱᱚᱛ ᱮᱫᱮ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱟᱦᱟᱸᱭ ᱡᱩᱫᱤ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱵᱟᱭ ᱢᱟᱱᱚᱛ ᱮᱫᱮ ᱠᱟᱱ, ᱩᱱᱤ ᱫᱚ ᱤᱥᱥᱚᱨ ᱵᱟᱵᱟ ᱦᱚᱸ ᱵᱟᱭ ᱢᱟᱱᱚᱛ ᱮᱫᱮ ᱠᱟᱱᱟ᱾ ᱪᱟᱦᱮ ᱟᱢ ᱫᱚᱢ ᱡᱟᱦᱟᱸ ᱫᱷᱚᱨᱚᱢ ᱨᱮᱱ ᱠᱟᱱ ᱜᱮᱢ, ᱡᱟᱦᱟᱸ ᱫᱤᱥᱚᱢ ᱨᱮᱱ ᱠᱟᱱ ᱜᱮᱢ, ᱡᱟᱦᱟᱸ ᱡᱟᱹᱛ ᱨᱮᱱ ᱠᱟᱱ ᱜᱮᱢ, ᱟᱢ ᱫᱚ ᱡᱩᱫᱤ ᱯᱨᱚᱵᱷᱩ ᱡᱤᱥᱩ ᱢᱟᱹᱥᱤᱭᱟᱜ ᱦᱚᱨ ᱛᱮ ᱪᱟᱞᱟᱣ ᱠᱟᱛᱮ ᱤᱥᱥᱚᱨ ᱵᱟᱵᱟ ᱴᱷᱮᱱ ᱵᱟᱢ ᱪᱟᱞᱟᱜ ᱠᱟᱱ, ᱛᱚᱵᱮ ᱛᱤᱥ ᱦᱚᱸ ᱵᱟᱢ ᱥᱮᱴᱮᱨ ᱫᱟᱲᱮᱭᱟᱜᱼᱟ᱾ ᱟᱨ ᱯᱨᱚᱵᱷᱩ ᱡᱤᱥᱩ ᱢᱟᱹᱥᱤ ᱵᱟᱢ ᱢᱟᱱᱚᱛ ᱮᱫᱮ ᱠᱟᱱ, ᱛᱚᱵᱮ ᱟᱢ ᱫᱚ ᱤᱥᱥᱚᱨ ᱵᱟᱵᱟ ᱫᱚ ᱠᱷᱚᱱ ᱫᱚ ᱟᱹᱰᱤ ᱯᱷᱟᱨᱟᱠ ᱨᱮ ᱢᱮᱱᱟᱢᱟ, ᱟᱨ ᱤᱥᱥᱚᱨ ᱵᱟᱵᱟ ᱫᱚ ᱟᱢ ᱫᱚ ᱢᱟᱱᱚᱛ ᱜᱮ ᱵᱟᱢ ᱢᱟᱱᱚᱛ ᱫᱟᱲᱮᱭᱟᱭᱟ᱾ ᱥᱟᱹᱨᱤᱜᱤᱧ ᱢᱮᱛᱟᱯᱮ ᱠᱟᱱᱟ᱾ ᱟᱨ ᱯᱨᱚᱵᱷᱩ ᱡᱤᱥᱩ ᱢᱟᱹᱥᱤ ᱡᱟᱦᱟᱸ ᱴᱷᱮᱡ ᱜᱮ ᱢᱮᱱ ᱠᱷᱟᱡ, "ᱥᱟᱹᱨᱤᱜᱤᱧ ᱢᱮᱛᱟᱯᱮ ᱠᱟᱱᱟ", ᱛᱟᱨ ᱢᱟᱱᱮ ᱚᱱᱟ ᱫᱚ ᱟᱹᱰᱤ ᱛᱮᱫ ᱟᱹᱰᱤ ᱫᱟᱢᱟᱱᱟᱜ ᱠᱟᱛᱷᱟᱭ ᱢᱮᱱᱫᱟ, "ᱥᱟᱹᱨᱤᱜᱤᱧ ᱢᱮᱛᱟᱯᱮ ᱠᱟᱱᱟ, ᱤᱧᱟᱹᱜ ᱠᱟᱛᱷᱟ ᱚᱠᱚᱭᱮ ᱟᱸᱡᱚᱢ ᱟᱨ ᱠᱳᱞ ᱟᱠᱟᱫᱤᱧᱤᱡ ᱨᱮᱭ ᱯᱟᱹᱛᱭᱟᱹᱣᱚᱜ, ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱤᱧ ᱫᱚ ᱡᱤᱭᱚᱱ ᱮᱢᱚᱜ ᱤᱡ ᱠᱟᱹᱱᱟᱹᱧ, ᱤᱧ ᱫᱚ ᱡᱤᱭᱚᱱ ᱮᱢᱚᱜ ᱤᱡ ᱠᱟᱹᱱᱟᱹᱧ, ᱤᱧ ᱫᱚ ᱡᱤᱣᱤ ᱮᱢᱚᱜ ᱤᱡ ᱠᱟᱹᱱᱟᱹᱧ᱾ ᱪᱮᱫ ᱞᱮᱠᱟ ᱵᱟᱵᱟ ᱡᱤᱣᱤ ᱮᱢᱚᱜ, ᱤᱧ ᱦᱚᱸ ᱚᱱᱠᱟ ᱜᱤᱧ ᱮᱢᱚᱜᱼᱟ᱾ ᱤᱧ ᱦᱚᱸᱧ ᱵᱟᱵᱟ ᱵᱟᱨᱟᱵᱟᱨᱤ ᱠᱟᱱᱟ, ᱤᱧ ᱦᱚᱸᱧ ᱤᱥᱥᱚᱨ ᱠᱟᱱᱟ᱾ ᱟᱨ ᱱᱚᱰᱮ ᱢᱮᱱᱫᱟ, ᱤᱧᱟᱹᱜ ᱠᱟᱛᱷᱟ ᱚᱠᱚᱭᱮ ᱟᱸᱡᱚᱢ ᱟᱨ ᱠᱳᱞ ᱟᱠᱟᱫᱤᱧᱤᱡ ᱨᱮᱭᱮ ᱯᱟᱹᱛᱭᱟᱹᱣ, ᱤᱥᱥᱚᱨ ᱵᱟᱵᱟ ᱨᱮᱭᱮ ᱯᱟᱹᱛᱭᱟᱹᱣ, ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱩᱱᱤ ᱫᱚ ᱫᱩᱥᱤ ᱢᱮᱱᱛᱮ ᱵᱟᱭ ᱦᱩᱭᱩᱜᱼᱟ, ᱮᱱᱛᱮ ᱩᱱᱤ ᱫᱚ ᱢᱚᱨᱚᱱ ᱠᱷᱚᱱ ᱡᱤᱭᱚᱱ ᱛᱮ ᱯᱟᱨᱚᱢ ᱟᱠᱟᱱᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱤᱧ ᱫᱚ ᱵᱟᱵᱟ ᱢᱟᱱᱣᱟ ᱠᱚ ᱵᱤᱪᱟᱹᱨ ᱠᱚ ᱨᱮᱱᱟᱜ ᱮᱠᱛᱤᱭᱟᱹᱨᱤ ᱮᱢ ᱟᱠᱟᱣᱫᱤᱧᱟ᱾ ᱢᱤᱫ ᱫᱤᱱ ᱦᱤᱞᱳᱜ ᱢᱟᱱᱣᱟ, ᱡᱚᱛᱚ ᱢᱟᱱᱣᱟ ᱵᱚᱱ ᱵᱤᱪᱟᱹᱨ ᱦᱚᱪᱚᱜᱼᱟ᱾ ᱪᱮᱫ ᱞᱮᱠᱟ ᱱᱚᱣᱟ ᱫᱷᱟᱹᱨᱛᱤ ᱨᱮ ᱢᱤᱫᱴᱮᱱ ᱢᱟᱱᱣᱟ ᱟᱭᱟᱜ ᱱᱚᱣᱟ ᱫᱷᱟᱹᱨᱛᱤ ᱨᱮ ᱛᱟᱦᱮᱸ ᱠᱟᱛᱮ ᱪᱮᱫ ᱠᱟᱹᱢᱤ ᱠᱟᱹᱢᱤ ᱟᱠᱟᱫ, ᱡᱚᱛᱚ ᱵᱚᱱ ᱵᱤᱪᱟᱹᱨ ᱦᱚᱪᱚᱜᱼᱟ᱾ ᱟᱨ ᱱᱚᱰᱮ ᱢᱮᱱ ᱮᱫᱟ, ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱰᱮ ᱟᱹᱰᱤ ᱛᱮᱫ ᱟᱹᱰᱤ ᱢᱚᱡᱽ ᱠᱟᱛᱷᱟᱭ ᱞᱟᱹᱭ ᱮᱫᱟ᱾ ᱩᱱᱠᱩ ᱞᱟᱹᱜᱤᱫ ᱫᱚ ᱢᱤᱫᱴᱮᱡ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱠᱚ ᱢᱟᱱᱚᱛ ᱮᱫᱮ ᱠᱟᱱ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱦᱚᱯᱚᱱ ᱢᱮᱱ ᱠᱟᱛᱮ ᱠᱚ ᱟᱸᱜᱚᱪ ᱮᱫᱮ ᱠᱟᱱ, ᱡᱟᱦᱟᱸᱭ ᱫᱚ ᱡᱤᱥᱩ ᱢᱟᱹᱥᱤ ᱵᱟᱵᱟᱧᱪᱟᱣ ᱢᱮᱱ ᱠᱟᱛᱮ ᱠᱚ ᱟᱸᱜᱚᱪ ᱮᱫᱮ ᱠᱟᱱ, ᱩᱱᱠᱩ ᱞᱟᱹᱜᱤᱫ ᱱᱚᱰᱮ ᱢᱮᱱᱫᱟ, ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ᱾ ᱚᱠᱚᱭ? ᱡᱟᱦᱟᱸᱭ ᱫᱚ ᱤᱥᱥᱚᱨ ᱵᱟᱵᱟ ᱨᱮ ᱯᱟᱹᱛᱭᱟᱹᱜ ᱠᱟᱱ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱟᱜ ᱠᱟᱛᱷᱟᱭ ᱟᱸᱡᱚᱢᱮᱫ ᱠᱟᱱ ᱟᱨ ᱤᱥᱥᱚᱨ ᱵᱟᱵᱟ ᱨᱮ ᱯᱟᱹᱛᱭᱟᱹᱜ ᱠᱟᱱ, ᱢᱮᱱᱫᱟ, ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ᱾ ᱵᱤᱪᱟᱹᱨ ᱦᱩᱭᱩᱜ ᱦᱤᱞᱳᱜ, ᱵᱤᱪᱟᱹᱨ ᱦᱩᱭᱩᱜ ᱦᱤᱞᱳᱜ ᱩᱱᱤ ᱫᱚ ᱫᱩᱥᱤ ᱵᱟᱭ ᱞᱮᱠᱷᱟᱜᱼᱟ᱾ ᱪᱮᱫᱟᱜ? ᱮᱱᱛᱮ ᱩᱱᱤᱭᱟᱜ ᱡᱚᱛᱚ ᱫᱳᱥ ᱠᱚᱫᱚ ᱯᱨᱚᱵᱷᱩ ᱡᱤᱥᱩ ᱢᱟᱹᱥᱤ ᱟᱡ ᱨᱮᱭ ᱞᱟᱫᱮ ᱟᱠᱟᱣᱱᱟ᱾ ᱦᱟᱞᱮᱞᱩᱭᱟ᱾ ᱩᱱᱤᱭᱟᱜ ᱡᱚᱛᱚ ᱫᱳᱥ ᱠᱚᱫᱚ, ᱟᱢᱟᱜ ᱫᱳᱥ, ᱤᱧᱟᱹᱜ ᱫᱳᱥ, ᱤᱧᱤᱧ ᱠᱟᱹᱭᱟᱱ ᱢᱟᱱᱣᱟ ᱠᱟᱱᱟ᱾ ᱤᱧ ᱫᱚ ᱤᱧᱟᱹᱜ ᱫᱷᱚᱨᱚᱢ ᱠᱟᱹᱢᱤ ᱞᱮᱠᱟ ᱫᱷᱟᱨᱟᱛᱮ ᱡᱩᱫᱤ ᱥᱮᱨᱢᱟ ᱨᱟᱡᱽ ᱨᱮ ᱵᱚᱞᱚᱜ ᱨᱮᱱᱟᱜ ᱤᱧ ᱦᱩᱫᱤᱥ ᱞᱮᱠᱷᱟᱡ, ᱤᱧ ᱫᱚ ᱯᱟᱥᱮᱡ ᱫᱩᱣᱟᱹᱨ ᱫᱷᱟᱹᱵᱤᱡ ᱦᱚᱸ ᱚᱦᱚᱧ ᱥᱮᱱ ᱫᱟᱲᱮ ᱠᱚᱜᱼᱟ᱾ ᱵᱷᱤᱛᱨᱤ ᱥᱮᱫ ᱢᱟ ᱵᱚᱞᱚᱜ ᱨᱮᱱᱟᱜ ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ᱾ ᱮᱱᱛᱮᱧ ᱵᱟᱰᱟᱭ ᱜᱮᱭᱟ, ᱤᱧ ᱫᱚᱧ ᱠᱟᱹᱭᱟᱱ ᱢᱟᱱᱣᱟ ᱠᱟᱱᱟ᱾ ᱤᱧ ᱫᱚᱧ ᱵᱟᱰᱟᱭ ᱜᱮᱭᱟ, ᱤᱧᱟᱹᱜ ᱢᱚᱱᱮ ᱠᱷᱚᱱ ᱚᱠᱟ ᱩᱰᱩᱠᱚᱜ, ᱚᱱᱟ ᱫᱚ ᱵᱟᱹᱲᱤᱡᱟᱜ ᱜᱮ ᱩᱰᱩᱠᱚᱜᱼᱟ᱾ ᱟᱨ ᱥᱚᱱᱚᱛ ᱡᱤᱣᱟᱜ ᱫᱟᱲᱮ ᱵᱟᱝ ᱛᱟᱦᱮᱱ ᱠᱷᱟᱱ ᱫᱚ ᱯᱟᱥᱮᱡ ᱛᱤᱦᱤᱧ ᱤᱧ ᱫᱚ ᱢᱤᱫᱴᱮᱱ ᱱᱚᱝᱠᱟᱱ ᱡᱤᱵᱚᱱ ᱫᱚ ᱠᱷᱮᱢᱟᱣ ᱦᱚᱸ ᱚᱦᱚᱧ ᱠᱷᱮᱢᱟᱣ ᱫᱟᱲᱮ ᱠᱮᱭᱟ᱾ ᱟᱫᱚ ᱚᱱᱟᱛᱮ ᱤᱧ ᱫᱚ ᱤᱧᱟᱹᱜ ᱫᱷᱚᱨᱚᱢ ᱠᱟᱹᱢᱤ, ᱟᱢ ᱫᱚ ᱟᱢᱟᱜ ᱫᱷᱚᱨᱚᱢ ᱠᱟᱹᱢᱤ, ᱢᱟᱱᱣᱟ ᱠᱚ ᱟᱠᱚᱣᱟᱜ ᱫᱷᱚᱨᱚᱢ ᱠᱟᱹᱢᱤ ᱛᱮ ᱥᱮᱨᱢᱟ ᱨᱟᱡᱽ ᱛᱮᱫᱚ ᱵᱟᱠᱚ ᱵᱚᱞᱚ ᱫᱟᱲᱮᱭᱟᱜᱼᱟ᱾ ᱱᱚᱰᱮ ᱢᱮᱱᱫᱟ, ᱮᱠᱮᱱ ᱩᱱᱤ ᱨᱮ ᱯᱟᱹᱛᱭᱟᱹᱣᱚᱜ ᱛᱮ ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ᱾ ᱮᱱᱛᱮ ᱩᱱᱤ ᱫᱚ ᱢᱚᱨᱚᱱ ᱠᱷᱚᱱ ᱡᱤᱭᱚᱱ ᱛᱮᱭ ᱯᱟᱨᱚᱢ ᱟᱠᱟᱱᱟ᱾ ᱟᱵᱚ ᱦᱚᱲ ᱦᱚᱯᱚᱱ ᱫᱚ ᱡᱤᱭᱚᱱ ᱨᱮ ᱯᱟᱹᱛᱭᱟᱹᱣ ᱢᱮᱱᱟᱜ ᱛᱟᱵᱚᱱᱟ᱾ ᱚᱱᱟ ᱛᱮᱜᱮ ᱟᱵᱚ ᱦᱚᱲ ᱦᱚᱯᱚᱱ ᱫᱚ ᱡᱩᱫᱤ ᱠᱚ ᱥᱤᱠᱟᱹᱜ ᱠᱷᱟᱱ, ᱮᱠᱮᱱ ᱢᱤᱫᱴᱮᱱ ᱟᱨ ᱵᱟᱝᱠᱷᱟᱱ ᱯᱮᱭᱟ ᱠᱚ ᱥᱤᱠᱟᱹᱜᱼᱟ᱾ ᱦᱮᱸ, ᱚᱦᱚᱧ ᱢᱮᱱ ᱠᱮᱭᱟ ᱱᱮᱛᱟᱨ ᱦᱚᱲ ᱫᱚᱠᱚ ᱥᱤᱠᱟᱹᱜᱼᱟ ᱥᱮ ᱵᱟᱝ᱾ ᱟᱹᱰᱤ ᱫᱤᱱ ᱦᱚᱲ ᱫᱚ ᱥᱤᱠᱟᱹᱜ ᱠᱟᱱ ᱛᱟᱦᱮᱸ ᱟᱠᱚ᱾ ᱤᱧᱟᱹᱜ ᱦᱚᱸ ᱥᱤᱠᱟᱹ ᱢᱮᱱᱟᱜᱼᱟ᱾ ᱦᱮᱸ, ᱤᱧᱟᱹᱜ ᱦᱚᱸ ᱥᱤᱠᱟᱹ ᱢᱮᱱᱟᱜᱼᱟ ᱱᱚᱰᱮ ᱢᱤᱫᱴᱮᱱ᱾ ᱦᱮᱸ, ᱮᱠᱮᱱ ᱢᱤᱫᱴᱮᱱ ᱜᱮ ᱤᱧ ᱫᱚᱧ ᱥᱤᱠᱟᱹᱣ ᱠᱟᱱᱟ᱾ ᱦᱮᱸ, ᱵᱤᱫᱤᱱ ᱜᱷᱟᱨᱚᱸᱡᱽ ᱠᱷᱚᱱ ᱠᱟᱹᱱᱟᱹᱧ ᱤᱧ ᱦᱚᱸ᱾ ᱚᱱᱟᱛᱮ ᱥᱤᱠᱟᱹ, ᱪᱮᱫ ᱤᱭᱟᱹᱛᱮ ᱥᱤᱠᱟᱹ ᱫᱚ? ᱚᱱᱟ ᱫᱚ ᱵᱮᱡᱩᱲᱤ ᱛᱟᱦᱮᱱᱟ, ᱡᱮᱢᱚᱱ ᱡᱤᱭᱚᱱ, ᱡᱤᱭᱚᱱ, ᱢᱚᱨᱚᱱ, ᱡᱤᱭᱚᱱ, ᱪᱟᱦᱮ ᱫᱚ ᱢᱤᱫᱴᱮᱱ, ᱪᱟᱦᱮ ᱫᱚ ᱯᱮᱭᱟ᱾ ᱟᱨ ᱚᱱᱠᱟᱜᱮ ᱯᱟᱨᱠᱚᱢ ᱠᱚ ᱛᱤᱧ ᱨᱮᱦᱚᱸ, ᱚᱱᱟ ᱯᱟᱨᱠᱚᱢ ᱠᱚ ᱛᱤᱧ ᱡᱚᱠᱷᱮᱡ ᱚᱱᱟ ᱥᱟᱸᱠ ᱫᱚ ᱵᱮᱡᱩᱲᱤ ᱠᱚ ᱫᱚᱦᱚᱭᱟ ᱟᱨ ᱠᱚ ᱞᱮᱠᱷᱟᱭᱟ, ᱡᱤᱭᱚᱱ ᱢᱚᱨᱚᱱ, ᱡᱤᱭᱚᱱ ᱢᱚᱨᱚᱱ, ᱟᱨ ᱡᱤᱭᱚᱱ ᱨᱮ ᱡᱮᱢᱚᱱ ᱢᱩᱪᱟᱹᱫᱚᱜ᱾ ᱚᱦᱚᱧ ᱢᱮᱱ ᱠᱮᱭᱟ ᱱᱤᱛᱚᱜ ᱟᱛᱳ ᱰᱤᱦᱟᱹᱛ ᱨᱮ ᱱᱚᱣᱟ ᱠᱚ ᱱᱚᱝᱠᱟᱭᱮᱫᱟ ᱥᱮ ᱵᱟᱝ᱾ ᱵᱟᱝᱠᱷᱟᱡ ᱠᱟᱹᱴᱤᱡ ᱤᱧᱤᱧ ᱛᱟᱦᱮᱸ ᱠᱟᱱ ᱡᱚᱠᱷᱮᱡ, ᱠᱷᱟᱥ ᱠᱟᱭᱛᱮ ᱢᱤᱫᱴᱮᱡ ᱵᱷᱤᱰᱤᱭᱳ ᱨᱮ ᱯᱟᱥᱮᱡ ᱯᱮ ᱟᱸᱡᱚᱢ ᱵᱟᱲᱟ ᱟᱠᱟᱫ ᱠᱷᱟᱱ, ᱤᱧ ᱥᱟᱹᱧᱞᱟᱹ ᱵᱟ ᱦᱚᱲ ᱢᱤᱫ ᱫᱤᱱᱚᱜ ᱚᱱᱠᱟᱜᱮ ᱯᱟᱨᱠᱚᱢᱮ ᱛᱤᱧᱚᱜ ᱠᱟᱱᱟ ᱟᱨᱮ ᱞᱮᱠᱷᱟᱭᱮᱫᱟ, "ᱡᱤᱭᱚᱱ ᱢᱚᱨᱚᱱ, ᱡᱤᱭᱚᱱ ᱢᱚᱨᱚᱱ᱾" ᱟᱫᱚᱧ ᱢᱮᱛᱟᱭ ᱠᱟᱱᱟ, "ᱦᱮᱸᱫᱟ ᱥᱟᱹᱧᱞᱟᱹ ᱵᱟ, ᱪᱮᱫ ᱮᱢ ᱞᱮᱠᱷᱟᱭᱮᱫᱟ?" ᱟᱫᱚᱭ ᱢᱮᱱᱫᱟ, "ᱟᱢ ᱫᱚᱭᱟ ᱪᱮᱫ ᱦᱚᱸ ᱵᱟᱢ ᱵᱩᱡᱟ᱾" ᱟᱫᱚᱧ ᱢᱮᱱᱫᱟ, "ᱫᱷᱟᱹᱴ, ᱞᱟᱹᱭᱟᱹᱧ ᱢᱮ᱾" ᱟᱫᱚ ᱚᱦᱚᱧ ᱢᱮᱱ ᱠᱮᱭᱟ ᱪᱮᱫ ᱪᱚᱭ ᱞᱟᱹᱭ ᱟᱹᱫᱤᱧ ᱛᱟᱦᱮᱸᱫ ᱜᱮᱭᱟ ᱯᱟᱥᱮᱡ, ᱢᱮᱱᱠᱷᱟᱱ ᱵᱟᱹᱧ ᱫᱤᱥᱟᱹᱭᱮᱫᱟ ᱩᱱ ᱡᱚᱠᱷᱮᱡ ᱟᱫᱚ᱾ ᱢᱮᱱᱠᱷᱟᱱ ᱱᱤᱛᱚᱜ ᱤᱧ ᱵᱟᱰᱟᱭ ᱫᱟᱲᱮᱭᱟᱜ ᱠᱟᱱᱟ, ᱟᱵᱚᱨᱮᱱ ᱦᱚᱲ ᱦᱚᱯᱚᱱ ᱫᱚ ᱡᱤᱭᱚᱱ ᱨᱮ ᱯᱟᱹᱛᱭᱟᱹᱣ ᱢᱮᱱᱟᱜ ᱛᱟᱵᱚᱱᱟ᱾ ᱦᱟᱱᱟ ᱯᱩᱨᱤ, ᱢᱤᱫ ᱫᱤᱱ ᱦᱤᱞᱳᱜ ᱟᱵᱚ ᱫᱚ ᱜᱚᱡ ᱠᱟᱛᱮ ᱦᱟᱱᱟ ᱯᱩᱨᱤ ᱛᱮᱵᱚᱱ ᱪᱟᱞᱟᱜ ᱠᱟᱱᱟ᱾ ᱟᱨ ᱦᱟᱱᱟ ᱯᱩᱨᱤ ᱨᱮ ᱤᱱᱟᱹ ᱛᱟᱭᱚᱢ ᱫᱚ ᱢᱤᱫᱴᱮᱱ ᱵᱤᱪᱟᱹᱨ ᱦᱩᱭᱩᱜᱼᱟ᱾ ᱟᱨ ᱱᱚᱰᱮ ᱵᱤᱪᱟᱹᱨ ᱞᱮᱠᱟ ᱫᱷᱟᱨᱟ ᱛᱮᱫᱚ ᱡᱚᱛᱚ ᱦᱚᱲ ᱜᱮ ᱫᱩᱥᱤ ᱜᱮᱵᱚᱱ ᱞᱮᱠᱷᱟᱜᱼᱟ᱾ ᱡᱚᱛᱚ ᱦᱚᱲ ᱜᱮ ᱫᱩᱥᱤ ᱜᱮᱵᱚᱱ ᱞᱮᱠᱷᱟᱜᱼᱟ᱾ ᱢᱤᱫᱴᱮᱱ ᱢᱟᱱᱣᱟ ᱦᱚᱸ ᱵᱮᱫᱩᱥᱤ ᱫᱚ ᱵᱟᱭ ᱦᱩᱭᱩᱜᱼᱟ᱾ ᱡᱟᱦᱟᱸᱭ ᱵᱷᱟᱜᱤ ᱵᱷᱟᱜᱤ ᱫᱷᱚᱨᱚᱢ ᱦᱚᱲ ᱵᱚᱱ ᱧᱮᱞᱮᱫ ᱠᱚ ᱵᱟᱭᱵᱮᱞ ᱨᱮ, ᱫᱟᱣᱩᱫ ᱵᱚᱱ ᱢᱮᱱ, ᱩᱱᱤ ᱦᱚᱸ ᱵᱮᱫᱩᱥᱤ ᱵᱟᱭ ᱦᱩᱭᱩᱜᱼᱟ᱾ ᱪᱟᱞᱟᱣᱮᱱ ᱫᱤᱱ ᱠᱚᱨᱮ ᱵᱚᱱ ᱟᱸᱡᱚᱢ ᱟᱠᱟᱫᱟ ᱪᱮᱫ ᱞᱮᱠᱟ ᱩᱱᱤ ᱫᱚ ᱞᱚᱴ ᱜᱷᱩᱴᱤ ᱨᱮᱱᱟᱝ ᱠᱟᱹᱭ ᱨᱮ ᱧᱩᱨᱦᱟᱹᱭᱮᱱᱟ᱾ ᱟᱵᱨᱟᱦᱟᱢ ᱵᱚᱱ ᱧᱮᱞ ᱞᱮᱠᱷᱟᱡ, ᱟᱵᱨᱟᱦᱟᱢ ᱦᱚᱸ ᱵᱮᱫᱩᱥᱤ ᱫᱚ ᱵᱟᱭ ᱞᱮᱠᱷᱟᱜᱼᱟ᱾ ᱩᱱᱤᱭᱟᱜ ᱦᱚᱸ ᱟᱭᱢᱟ ᱡᱤᱱᱤᱥ, ᱱᱚᱝᱠᱟᱱ ᱡᱤᱱᱤᱥ ᱵᱚᱱ ᱧᱮᱞᱮᱫ ᱠᱟᱱᱟ᱾ ᱤᱱᱟᱹ ᱛᱟᱭᱚᱢ ᱵᱚᱱ ᱧᱮᱞ ᱞᱮᱠᱷᱟᱡ ᱢᱚᱥᱮ, ᱢᱚᱥᱮ ᱢᱟ ᱩᱱᱤ ᱢᱟ ᱠᱷᱩᱱᱤᱭ ᱛᱟᱦᱮᱸ ᱠᱟᱱ, ᱩᱱᱤ ᱦᱚᱸ ᱵᱮᱫᱩᱥᱤ ᱫᱚ ᱚᱦᱚᱭ ᱦᱩᱭ ᱠᱚᱜᱼᱟ᱾ ᱡᱩᱫᱤ ᱟᱭᱟᱜ ᱫᱷᱚᱨᱚᱢ ᱠᱟᱹᱢᱤ ᱞᱮᱠᱟᱛᱮ ᱡᱩᱫᱤ ᱥᱮᱨᱢᱟ ᱨᱟᱡᱽ ᱨᱮ ᱵᱚᱞᱚᱜ ᱨᱮᱱᱟᱝ ᱮ ᱢᱮᱱᱮᱫ᱾ ᱛᱤᱦᱤᱧ ᱡᱟᱦᱟᱸ ᱛᱤᱱᱟᱹᱜ ᱢᱟᱨᱟᱝ ᱫᱷᱚᱨᱚᱢ ᱜᱩᱨᱩ ᱠᱟᱱ ᱜᱮ ᱱᱚᱣᱟ ᱫᱷᱟᱹᱨᱛᱤ ᱨᱮᱱ, ᱩᱱᱤ ᱟᱭᱟᱜ ᱫᱷᱚᱨᱚᱢ ᱠᱟᱹᱢᱤ ᱛᱮ ᱛᱤᱥ ᱦᱚᱸ ᱥᱮᱨᱢᱟ ᱨᱟᱡᱽ ᱨᱮ ᱵᱟᱭ ᱵᱚᱞᱚ ᱫᱟᱲᱮᱭᱟᱜᱼᱟ᱾ ᱢᱮᱱᱠᱷᱟᱱ ᱡᱩᱫᱤ ᱩᱱᱤ ᱨᱮᱵᱚᱱ ᱯᱟᱹᱛᱭᱟᱹᱣᱮᱱ, ᱱᱚᱰᱮ ᱢᱮᱱ ᱮᱫᱟ, ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ᱾ ᱦᱟᱞᱮᱞᱩᱭᱟ᱾ ᱟᱢ ᱫᱚ ᱫᱩᱥᱤ ᱢᱮᱱᱛᱮ ᱵᱟᱢ ᱞᱮᱠᱷᱟᱜᱼᱟ᱾ ᱠᱩᱥᱤᱜ ᱢᱮ, ᱨᱟᱹᱥᱠᱟᱹᱜ ᱢᱮ, ᱦᱩᱞᱟᱹᱥᱚᱜ ᱢᱮ᱾ ᱤᱧ ᱫᱚᱧ ᱠᱩᱥᱤᱭᱟᱜᱼᱟ, ᱨᱟᱹᱥᱠᱟᱹᱜᱼᱟ, ᱟᱹᱰᱤ ᱨᱟᱹᱥᱠᱟᱹᱧ ᱟᱹᱭᱠᱟᱹᱣᱟ᱾ ᱤᱧ ᱫᱚ ᱫᱩᱥᱤ ᱵᱟᱹᱧ ᱦᱩᱭᱩᱜᱼᱟ᱾ ᱮᱱᱛᱮ ᱤᱧ ᱫᱚ ᱡᱤᱥᱩ ᱢᱟᱹᱥᱤ ᱨᱮᱧ ᱯᱟᱹᱛᱭᱟᱹᱣ ᱟᱠᱟᱱᱟ᱾ ᱤᱧ ᱫᱚ ᱡᱤᱥᱩ ᱢᱟᱹᱥᱤᱭᱟᱜ ᱚᱱᱟ ᱢᱟᱭᱟᱢ ᱨᱮᱧ ᱪᱟᱯᱚ ᱟᱠᱟᱱᱟ᱾ ᱤᱧ ᱫᱚ ᱡᱤᱥᱩ ᱢᱟᱹᱥᱤᱭᱟᱜ ᱨᱮᱧ ᱪᱟᱯᱚ ᱟᱠᱟᱱᱟ᱾ ᱡᱤᱥᱩ ᱢᱟᱹᱥᱤᱭᱟᱜ ᱚᱱᱟ ᱫᱟᱲᱮ ᱨᱮᱧ ᱯᱟᱹᱛᱭᱟᱹᱣ ᱟᱠᱟᱱᱟ᱾ ᱟᱹᱰᱤ ᱫᱤᱱ ᱠᱟᱹᱴᱤᱡ ᱤᱧ ᱛᱟᱦᱮᱸ ᱠᱟᱱ ᱡᱚᱠᱷᱮᱡ, ᱟᱞᱮ ᱚᱲᱟᱜ ᱨᱮ ᱛᱟᱠ ᱛᱟᱠ ᱨᱮ ᱤᱧ ᱵᱟᱵᱟ ᱚᱡᱷᱟᱭ ᱟᱹᱜᱩᱭᱮᱫ ᱠᱚ ᱛᱟᱦᱮᱸ ᱠᱟᱱᱟ᱾ ᱪᱮᱫ ᱠᱚᱪᱚ ᱠᱚ ᱠᱟᱸᱴ ᱪᱷᱤᱴᱮᱫ ᱛᱟᱦᱮᱸ ᱠᱟᱱᱟ᱾ ᱟᱫᱚ ᱟᱹᱰᱤ ᱢᱚᱡᱽ ᱵᱮᱲᱦᱟᱭ ᱛᱮᱠᱚ ᱫᱩᱲᱩᱵ ᱟᱹᱪᱩᱨ ᱞᱮᱭᱟ ᱚᱲᱟᱜ ᱨᱮ᱾ ᱟᱨ ᱢᱤᱫᱴᱮᱡ ᱥᱤᱢ ᱩᱱᱤ ᱚᱡᱷᱟ ᱫᱚᱭ ᱟᱹᱜᱩᱭᱮᱭᱟ ᱟᱨ ᱟᱹᱜᱩ ᱠᱟᱛᱮ ᱡᱚᱛᱚᱭ ᱡᱚᱴᱮᱫ ᱦᱚᱪᱚ ᱞᱮᱭᱟ᱾ ᱦᱮᱸ, ᱟᱫᱚ ᱚᱱᱟ ᱨᱮᱱᱟᱜ ᱢᱟᱱᱮ ᱫᱚ ᱱᱚᱣᱟ ᱠᱟᱱᱟ, ᱛᱤᱱᱟᱹᱜ ᱚᱱᱟ ᱫᱳᱥ ᱠᱚᱫᱚ ᱡᱮᱢᱚᱱ ᱱᱩᱭ ᱚᱱᱟ ᱥᱤᱢ ᱨᱮ ᱚᱱᱟ ᱡᱚᱴᱮᱫ ᱠᱮᱫᱮ ᱠᱷᱟᱡ ᱚᱱᱟ ᱨᱮ ᱵᱚᱞᱮ ᱩᱪᱟᱹᱲᱚᱜ ᱠᱟᱱᱟ᱾ ᱦᱮᱸ, ᱟᱫᱚ ᱯᱮ ᱯᱩᱱ ᱫᱚᱢ, ᱯᱮ ᱫᱚᱢ ᱯᱟᱥᱮᱡ ᱚᱱᱟ ᱚᱸᱰᱮ ᱟᱹᱛᱤᱧ ᱠᱮᱫᱮ ᱜᱮ, ᱚᱸᱰᱮ ᱪᱮᱫ ᱠᱚᱪᱚ ᱪᱟᱣᱞᱮ ᱠᱚ ᱡᱚᱢ ᱦᱚᱪᱚᱭᱮᱭᱟ, ᱥᱤᱸᱫᱩᱨᱮ ᱴᱤᱠᱟᱹᱜ ᱟᱭᱟ, ᱪᱮᱠᱟᱣᱟᱭᱟ, ᱟᱨ ᱤᱱᱟᱹ ᱛᱟᱭᱚᱢ ᱱᱚᱝᱠᱟ ᱛᱮ ᱟᱫᱚ ᱡᱚᱴᱮᱫ ᱦᱚᱪᱚ ᱞᱮᱭᱟ ᱟᱨ ᱡᱚᱴᱮᱫ ᱠᱮᱫᱮ ᱜᱮᱞᱮ᱾ ᱦᱮᱸ, ᱟᱫᱚ ᱩᱱᱤ ᱚᱱᱟ ᱵᱟᱝᱢᱟ ᱵᱚᱞᱮ ᱟᱞᱮᱭᱟᱜ ᱛᱤᱱᱟᱹᱜ ᱫᱳᱥ ᱠᱚᱫᱚ ᱩᱱᱤ ᱥᱤᱢ ᱨᱮ ᱪᱟᱞᱟᱣ ᱮᱱᱟ, ᱟᱫᱚ ᱩᱱᱤᱭ ᱫᱟᱬᱮ ᱦᱚᱴᱚ ᱠᱟᱫᱮᱭᱟ᱾ ᱢᱟᱨᱮ ᱱᱤᱭᱚᱢ ᱨᱮᱦᱚᱸ ᱱᱚᱝᱠᱟᱱ ᱡᱤᱱᱤᱥ ᱛᱟᱦᱮᱸ ᱠᱟᱱᱟ, ᱱᱚᱝᱠᱟᱱ ᱫᱟᱲᱮ ᱨᱮᱱᱟᱜ ᱡᱤᱱᱤᱥ ᱛᱟᱦᱮᱸ ᱠᱟᱱᱟ᱾ ᱢᱮᱱᱠᱷᱟᱱ ᱛᱤᱨᱮ ᱡᱤᱥᱩ ᱢᱟᱹᱥᱤ ᱫᱟᱬᱮᱭᱮᱱᱟ, ᱡᱤᱥᱩ ᱢᱟᱹᱥᱤ ᱫᱚ ᱩᱱᱤ ᱢᱩᱪᱟᱹᱫ ᱫᱟᱬᱮ ᱠᱟᱱᱟᱭ, ᱡᱟᱦᱟᱸᱭᱟᱜ ᱫᱟᱬᱮ ᱛᱮ ᱤᱥᱚᱨ ᱵᱟᱵᱟ ᱫᱚᱭ ᱯᱩᱨᱩᱪᱷᱩᱱᱟ᱾ ᱟᱨ ᱛᱮᱦᱮᱧ ᱫᱚ ᱟᱢ ᱫᱚ ᱩᱱᱤ ᱥᱤᱢ ᱡᱚᱴᱮᱫᱮ ᱨᱮᱱᱟᱜ ᱡᱟᱹᱨᱩᱲ ᱫᱚ ᱵᱟᱹᱱᱩᱜ ᱛᱟᱢᱟ, ᱟᱢ ᱫᱚ ᱡᱤᱥᱩ ᱢᱟᱹᱥᱤ ᱡᱚᱴᱮᱫᱮ ᱨᱮᱱᱟᱜ ᱡᱟᱹᱨᱩᱲ ᱢᱮᱱᱟᱜ ᱛᱟᱢᱟ᱾ ᱟᱨ ᱤᱧ ᱫᱚ ᱡᱤᱥᱩ ᱢᱟᱹᱥᱤᱧ ᱡᱚᱴᱮᱫ ᱠᱟᱫᱮᱭᱟ, ᱚᱱᱟᱛᱮ ᱢᱮᱱᱫᱟ, ᱟᱢ ᱫᱚ ᱫᱩᱥᱤ ᱫᱚ ᱵᱟᱢ ᱦᱩᱭᱩᱜᱼᱟ᱾ ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ, ᱮᱱᱛᱮ ᱩᱱᱤ ᱫᱚ ᱢᱚᱨᱚᱱ ᱠᱷᱚᱱ ᱡᱤᱭᱚᱱ ᱛᱮ ᱯᱟᱨᱚᱢ ᱟᱠᱟᱱᱟ᱾ ᱤᱧ ᱫᱚ ᱢᱚᱨᱚᱱ ᱠᱷᱚᱱ ᱡᱤᱭᱚᱱ ᱛᱮᱧ ᱯᱟᱨᱚᱢ ᱟᱠᱟᱱᱟ᱾ ᱟᱢ ᱡᱟᱦᱟᱸᱭ ᱡᱤᱥᱩ ᱢᱟᱹᱥᱤ ᱨᱮᱢ ᱯᱟᱹᱛᱭᱟᱹᱣ ᱟᱠᱟᱱ, ᱟᱢ ᱫᱚ ᱢᱚᱨᱚᱱ ᱠᱷᱚᱱ ᱡᱤᱭᱚᱱ ᱛᱮᱢ ᱯᱟᱨᱚᱢ ᱟᱠᱟᱱᱟ᱾ ᱟᱨ ᱚᱱᱟ ᱡᱤᱭᱚᱱ ᱛᱮ ᱡᱚᱛᱚ ᱦᱚᱲ ᱯᱟᱨᱚᱢᱚᱜ ᱨᱮᱱᱟᱜ ᱡᱟᱹᱨᱩᱲ ᱢᱮᱱᱟᱜᱼᱟ᱾ ᱟᱨ ᱡᱤᱭᱚᱱ ᱛᱮ ᱯᱟᱨᱚᱢᱚᱜ ᱨᱮᱱᱟᱜ ᱫᱚ ᱮᱠᱮᱱ ᱢᱤᱫᱴᱮᱡ ᱜᱮ ᱦᱚᱨ ᱢᱮᱱᱟᱜᱼᱟ, ᱟᱨ ᱚᱱᱟ ᱫᱚ ᱯᱨᱚᱵᱷᱩ ᱡᱤᱥᱩ ᱢᱟᱹᱥᱤ᱾ ᱥᱟᱹᱨᱤᱜᱤᱧ ᱢᱮᱛᱟ ᱯᱮ ᱠᱟᱱᱟ, ᱱᱚᱝᱠᱟᱱ ᱚᱠᱛᱮ ᱦᱤᱡᱩᱜ ᱠᱟᱱᱟ, ᱵᱤᱪᱠᱚᱢ ᱱᱤᱛᱚᱜ ᱠᱟᱱ ᱜᱮᱭᱟ, ᱛᱤᱱᱨᱮ ᱜᱚᱡ ᱠᱚᱫᱚ ᱤᱥᱥᱚᱨ ᱨᱮᱱ ᱦᱚᱯᱚᱱᱟᱜ ᱟᱲᱟᱝ ᱠᱚ ᱟᱸᱡᱚᱢᱟ, ᱟᱨ ᱛᱤᱱᱟᱹᱜ ᱠᱚ ᱟᱸᱡᱚᱢ, ᱩᱱᱠᱩ ᱫᱚᱠᱚ ᱡᱤᱣᱮᱫᱚᱜᱼᱟ᱾ ᱟᱹᱰᱤ ᱩᱛᱟᱹᱨ ᱦᱚᱲ ᱫᱚᱠᱚ ᱢᱮᱱᱟ, "ᱦᱮᱸ, ᱡᱚᱢ ᱢᱮ, ᱧᱩᱭ ᱢᱮ, ᱠᱷᱟᱣ ᱯᱤᱭᱳ, ᱢᱚᱡᱽ ᱠᱟᱨᱚ, ᱢᱤᱫ ᱫᱤᱱ ᱦᱤᱞᱳᱜ ᱢᱟ ᱜᱚᱡ ᱠᱟᱛᱮ ᱟᱢ ᱫᱚ ᱦᱚᱲᱢᱚ ᱫᱚ ᱥᱮᱭᱟᱭᱮᱱᱟ᱾" ᱵᱟᱝ, ᱢᱮᱱᱫᱟ ᱡᱤᱥᱩ ᱢᱟᱹᱥᱤᱭᱟᱜ ᱟᱲᱟᱝ ᱟᱸᱡᱚᱢ ᱠᱟᱛᱮ ᱜᱚᱡ ᱠᱚᱫᱚ ᱠᱚ ᱡᱤᱣᱮᱫ ᱵᱮᱨᱮᱫᱚᱜᱼᱟ᱾ ᱪᱮᱠᱟ ᱞᱟᱡᱟᱨ ᱜᱚᱡ ᱠᱚ ᱠᱷᱚᱡ ᱵᱟᱭ ᱡᱤᱣᱮᱫ ᱵᱮᱨᱮᱫ ᱞᱮᱱᱟ? 4 ᱫᱤᱱ ᱫᱷᱟᱹᱵᱤᱡ ᱩᱱᱤ ᱛᱚᱯᱟ ᱨᱮᱠᱚ ᱫᱚᱦᱚ ᱟᱠᱟᱫᱮ ᱛᱟᱦᱮᱸ ᱠᱟᱱ, ᱚᱸᱰᱮ ᱠᱷᱚᱡ ᱡᱤᱣᱮᱫ ᱵᱮᱨᱮᱫ ᱮᱱᱟ᱾ ᱛᱤᱨᱮ ᱡᱤᱥᱩ ᱢᱟᱹᱥᱤ ᱠᱨᱩᱥ ᱨᱮᱭ ᱜᱚᱡ ᱮᱱᱟ, ᱤᱱᱟᱹᱛᱮ ᱵᱟᱰᱟᱭᱟ ᱵᱚᱱ, ᱚᱸᱰᱮ ᱥᱟᱥᱛᱚᱨ ᱨᱮ ᱢᱮᱱᱫᱟ, ᱟᱹᱰᱤ ᱩᱛᱟᱹᱨ ᱠᱚᱵᱚᱨ ᱠᱚ ᱡᱷᱤᱡ ᱮᱱᱟ ᱟᱨ ᱫᱷᱚᱨᱚᱢ ᱦᱚᱲ ᱠᱚᱠᱚ ᱡᱤᱣᱮᱫ ᱵᱮᱨᱮᱫ ᱮᱱᱟ᱾ ᱢᱤᱫ ᱫᱤᱱ ᱦᱤᱞᱳᱜ ᱡᱚᱛᱚ ᱦᱚᱲ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱟᱨ ᱡᱤᱥᱩ ᱢᱟᱹᱥᱤ ᱢᱮᱱ ᱮᱫᱟ, "ᱤᱧᱟᱹᱜ ᱠᱟᱛᱷᱟ ᱠᱚ ᱟᱸᱡᱚᱢᱟ, ᱤᱥᱥᱚᱨ ᱨᱮᱱ ᱦᱚᱯᱚᱱ ᱟᱲᱟᱝ ᱠᱚ ᱟᱸᱡᱚᱢᱟ, ᱟᱨ ᱛᱤᱱᱟᱹᱜ ᱠᱚ ᱟᱸᱡᱚᱢ, ᱩᱱᱠᱩ ᱫᱚᱠᱚ ᱡᱤᱣᱮᱫᱚᱜᱼᱟ᱾" ᱟᱨ ᱡᱚᱛᱚ ᱠᱚ ᱟᱸᱡᱚᱢᱟ, ᱟᱨ ᱡᱚᱛᱚ ᱜᱮᱠᱚ ᱡᱤᱣᱮᱫᱚᱜᱼᱟ᱾ ᱮᱱᱛᱮ ᱵᱟᱵᱟ ᱫᱚ ᱪᱮᱫ ᱞᱮᱠᱟ ᱟᱡ ᱨᱮ ᱡᱤᱭᱚᱱ ᱢᱮᱱᱟᱜ ᱛᱟᱭ, ᱚᱱᱠᱟ ᱜᱮ ᱩᱱᱤ ᱦᱚᱸ ᱦᱚᱯᱚᱱ ᱦᱚᱸ ᱡᱤᱭᱚᱱ ᱛᱟᱦᱮᱱ ᱛᱟᱭ ᱞᱟᱹᱜᱤᱫ ᱮ ᱮᱢ ᱟᱠᱟᱣᱟᱫᱮᱭᱟ᱾ ᱵᱟᱵᱟ ᱫᱚ ᱢᱟᱱᱣᱟ ᱵᱤᱪᱟᱹᱨ ᱠᱚ ᱞᱟᱹᱜᱤᱫ ᱮᱠᱛᱤᱭᱟᱹᱨᱤ ᱦᱚᱯᱚᱱᱮ ᱮᱢ ᱟᱠᱟᱣᱟᱫᱮᱭᱟ᱾ ᱯᱨᱚᱵᱷᱩ ᱡᱤᱥᱩ ᱢᱟᱹᱥᱤ ᱢᱤᱫ ᱫᱤᱱ ᱦᱤᱞᱳᱜ ᱜᱚᱴᱟ ᱫᱷᱟᱹᱨᱛᱤ ᱨᱮᱱ ᱦᱚᱲᱮ ᱵᱤᱪᱟᱹᱨ ᱵᱚᱱᱟ᱾ ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱟᱵᱚ ᱡᱟᱦᱟᱸᱭ ᱢᱟᱹᱥᱤ ᱨᱮᱵᱚᱱ ᱯᱟᱹᱛᱭᱟᱹᱣ ᱟᱠᱟᱱ, ᱟᱵᱚ ᱡᱟᱦᱟᱸᱭ ᱢᱟᱹᱥᱤ ᱨᱮᱵᱚᱱ ᱪᱟᱯᱚ ᱟᱠᱟᱱ, ᱩᱱᱤᱭᱟᱜ ᱫᱟᱲᱮ ᱨᱮᱵᱚᱱ ᱯᱟᱹᱛᱭᱟᱹᱣ ᱟᱠᱟᱱ, ᱟᱵᱚ ᱫᱚ ᱚᱱᱟ ᱵᱤᱪᱟᱹᱨ ᱨᱮ ᱵᱟᱵᱚᱱ ᱵᱤᱪᱟᱹᱨ ᱦᱚᱪᱚᱜᱼᱟ᱾ ᱮᱱᱛᱮ ᱟᱵᱚᱣᱟᱜ ᱫᱳᱥ ᱢᱟ ᱯᱨᱚᱵᱷᱩ ᱡᱤᱥᱩ ᱢᱟᱹᱥᱤ ᱜᱚᱜ ᱠᱮᱫ, ᱞᱟᱫᱮ ᱠᱮᱫ᱾ ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾ ᱠᱩᱥᱤᱜ ᱯᱮ, ᱨᱟᱹᱥᱠᱟᱹᱜ ᱯᱮ, ᱦᱩᱞᱟᱹᱥᱚᱜ ᱯᱮ᱾ ᱮᱱᱛᱮ ᱟᱯᱮᱭᱟᱜ ᱠᱟᱹᱭ ᱫᱚ ᱩᱱᱤ ᱵᱷᱮᱰᱟ ᱦᱚᱯᱚᱱ, ᱤᱥᱥᱚᱨ ᱨᱮᱱ ᱵᱷᱮᱰᱟ ᱦᱚᱯᱚᱱᱮ ᱜᱚᱜ ᱠᱮᱫᱟ᱾ ᱟᱨ ᱚᱱᱟᱛᱮ ᱟᱵᱚ ᱫᱚ ᱫᱩᱥᱤ ᱫᱚ ᱵᱟᱵᱚᱱ ᱦᱩᱭᱩᱜᱼᱟ᱾ ᱮᱱᱛᱮ ᱩᱱᱤ ᱫᱚᱭ ᱢᱟᱱᱣᱟ ᱦᱚᱯᱚᱱ ᱠᱟᱱᱟ᱾ ᱱᱚᱣᱟ ᱠᱟᱛᱷᱟ ᱟᱸᱡᱚᱢ ᱠᱟᱛᱮ ᱟᱞᱚᱯᱮ ᱦᱟᱦᱟᱲᱟᱜᱼᱟ᱾ ᱮᱱᱛᱮ ᱱᱚᱝᱠᱟᱱ ᱚᱠᱛᱮ ᱫᱟᱨᱟ ᱠᱟᱱᱟ, ᱚᱠᱚᱭ ᱛᱚᱯᱟ ᱨᱮ ᱢᱮᱱᱟᱜ ᱠᱚ, ᱩᱱᱠᱩ ᱥᱟᱱᱟᱢ ᱠᱚᱜᱮ ᱢᱟᱱᱣᱟ ᱦᱚᱯᱚᱱᱟᱜ ᱟᱲᱟᱝ ᱟᱸᱡᱚᱢ ᱛᱮᱠᱚ ᱚᱰᱚᱠ ᱦᱤᱡᱩᱜᱼᱟ, ᱚᱰᱚᱠ ᱦᱤᱡᱩᱜᱼᱟ᱾ ᱟᱹᱰᱤ ᱩᱛᱟᱹᱨ ᱦᱚᱲ ᱯᱟᱥᱮᱡ ᱛᱮᱦᱮᱧ ᱠᱚ ᱦᱩᱫᱤᱥ ᱮᱫᱟ, "ᱟᱨᱮ, ᱦᱚᱲ ᱵᱟᱠᱚ ᱧᱮᱞᱮᱧ ᱠᱟᱱᱟ, ᱡᱟᱦᱟᱱᱟᱜ ᱜᱤᱧ ᱪᱮᱠᱟᱧ ᱪᱮᱠᱟᱭᱟ᱾" ᱢᱤᱫ ᱫᱤᱱ ᱦᱤᱞᱳᱜ ᱛᱚᱯᱟ ᱠᱷᱚᱱ ᱤᱥᱥᱚᱨ ᱵᱟᱵᱟ ᱵᱮᱨᱮᱫ ᱠᱟᱛᱮ ᱟᱢᱟᱜ ᱢᱤᱢᱤᱫ ᱠᱟᱹᱢᱤ ᱠᱚᱭ ᱞᱟᱹᱭ ᱩᱫᱩᱜ ᱟᱢᱟ᱾ ᱟᱨ ᱩᱱ ᱦᱤᱞᱳᱜ ᱫᱚ ᱪᱮᱫ ᱦᱚᱸ ᱵᱟᱢ ᱩᱠᱩ ᱫᱟᱲᱮᱭᱟᱜᱼᱟ᱾ ᱩᱱ ᱦᱤᱞᱳᱜ ᱫᱚ ᱜᱷᱩᱥ ᱵᱟᱢ ᱮᱢ ᱫᱟᱲᱮᱭᱟᱜᱼᱟ᱾ ᱩᱱ ᱦᱤᱞᱳᱜ ᱫᱚ ᱡᱟᱡᱽ ᱵᱟᱢ ᱠᱤᱨᱤᱧ ᱫᱟᱲᱮᱭᱟᱭᱟ᱾ ᱮᱱᱛᱮ ᱩᱱ ᱦᱤᱞᱳᱜ ᱫᱚ ᱫᱷᱟᱹᱨᱛᱤ ᱨᱮᱱ ᱡᱟᱡᱽ ᱫᱚ ᱵᱟᱭ ᱱᱮᱭᱟᱭᱟ᱾ ᱩᱱ ᱦᱤᱞᱳᱜ ᱫᱚ ᱩᱱᱤ ᱱᱤᱡᱮ ᱟᱡ ᱛᱮᱫ ᱜᱮᱭ ᱱᱮᱭᱟᱭᱟ᱾ ᱟᱨ ᱢᱩᱪᱟᱹᱫ ᱨᱮᱱᱟᱝ ᱱᱚᱣᱟ ᱤᱭᱟᱹ ᱠᱟᱛᱮ ᱵᱚᱱ ᱢᱩᱪᱟᱹᱫᱟ᱾ ᱚᱸᱰᱮ ᱢᱮᱱᱫᱟ, ᱚᱠᱚᱭ ᱵᱷᱟᱹᱜᱤ ᱠᱚ ᱠᱟᱹᱢᱤ ᱟᱠᱟᱫ, ᱩᱱᱠᱩ ᱫᱚ ᱡᱤᱭᱚᱱ ᱧᱟᱢ ᱞᱟᱹᱜᱤᱫ ᱠᱚ ᱵᱮᱨᱮᱫᱚᱜᱼᱟ᱾ ᱟᱨ ᱚᱠᱚᱭ ᱵᱟᱹᱲᱤᱡᱟᱜ ᱠᱚ ᱠᱟᱹᱢᱤ ᱟᱠᱟᱫ, ᱵᱟᱹᱲᱤᱡᱟᱜ ᱠᱟᱹᱢᱤ ᱠᱚᱛᱮ ᱚᱠᱛᱮ ᱠᱚ ᱠᱷᱮᱢᱟᱣ ᱟᱠᱟᱫ, ᱩᱱᱠᱩ ᱫᱚ ᱥᱟᱹᱡᱟᱹᱭᱟᱜ ᱞᱟᱹᱜᱤᱫ ᱜᱮᱠᱚ ᱵᱮᱨᱮᱫᱚᱜᱼᱟ᱾ ᱵᱷᱟᱹᱜᱤ ᱠᱟᱹᱢᱤ ᱫᱚ ᱚᱠᱚᱭ ᱵᱚᱱ ᱠᱟᱹᱢᱤ ᱟᱠᱟᱫᱟ? ᱵᱟᱵᱚᱱ ᱠᱟᱹᱢᱤ ᱟᱠᱟᱫᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱟᱵᱚᱣᱟᱜ ᱠᱟᱹᱭ ᱠᱚᱵᱚᱱ ᱤᱠᱟᱹᱭ᱾ ᱟᱨ ᱛᱤᱨᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱡᱮᱢᱚᱱ ᱟᱵᱚ ᱫᱚ ᱵᱟᱹᱭ ᱵᱟᱹᱭ ᱛᱮ ᱟᱵᱚ ᱫᱚ ᱚᱱᱟ ᱥᱮᱨᱢᱟ ᱨᱮᱱᱟᱝ ᱡᱤᱭᱚᱱ, ᱵᱷᱟᱹᱜᱤ ᱡᱤᱭᱚᱱ ᱠᱷᱮᱢᱟᱣ ᱥᱮᱫ ᱵᱚᱱ ᱞᱟᱦᱟ ᱤᱫᱤ᱾ ᱮᱱᱛᱮ ᱢᱤᱫ ᱫᱤᱱ ᱦᱤᱞᱳᱜ ᱟᱵᱚ ᱦᱚᱸᱵᱚᱱ ᱵᱤᱪᱟᱹᱨ ᱚᱪᱚᱜᱼᱟ᱾ ᱟᱵᱚ ᱫᱚ ᱦᱟᱞᱟᱝᱠᱤ ᱚᱱᱟ ᱱᱚᱨᱚᱠ ᱥᱮᱸᱜᱮᱞ ᱨᱮ ᱪᱟᱞᱟᱜ ᱞᱟᱹᱜᱤᱫ ᱫᱚ ᱵᱟᱵᱚᱱ ᱵᱤᱪᱟᱹᱨ ᱚᱪᱚᱜᱼᱟ, ᱢᱮᱱᱠᱷᱟᱱ ᱟᱵᱚ ᱫᱚᱵᱚᱱ ᱵᱤᱪᱟᱹᱨ ᱚᱪᱚᱜᱼᱟ ᱡᱮ ᱵᱷᱟᱹᱜᱤᱢ ᱠᱟᱹᱢᱤ ᱟᱠᱟᱫ᱾ ᱟᱵᱚ ᱦᱚᱸ ᱡᱟᱦᱟᱸᱭ ᱡᱩᱫᱤ ᱯᱨᱚᱵᱷᱩ ᱡᱤᱥᱩ ᱢᱟᱹᱥᱤᱢ ᱟᱸᱜᱚᱪ ᱠᱮᱫᱮ ᱟᱨ ᱤᱱᱟᱹ ᱛᱟᱭᱚᱢ ᱫᱷᱚᱨᱚᱢ ᱰᱟᱦᱟᱨ ᱨᱮ ᱢᱚᱡᱽ ᱮᱢ ᱛᱟᱲᱟᱢ ᱟᱠᱟᱫ, ᱛᱚᱵᱮ ᱟᱢ ᱫᱚ ᱢᱤᱫᱴᱮᱡ ᱢᱚᱡᱽ ᱨᱤᱣᱟᱨᱰ ᱮᱢ ᱮᱢᱟᱢᱟ᱾ ᱪᱮᱫ ᱞᱮᱠᱟ ᱮᱠᱡᱟᱢ ᱠᱚᱨᱮ, ᱵᱤᱰᱟᱹᱣ ᱨᱮ ᱜᱤᱫᱽᱨᱟᱹ ᱯᱚᱨᱤᱠᱪᱷᱟ ᱠᱚ ᱚᱞ ᱮᱫᱟ, ᱡᱟᱦᱟᱸᱭ ᱵᱷᱟᱜᱮ ᱠᱚ ᱚᱞ ᱟᱠᱟᱫ ᱩᱱᱠᱩ ᱵᱷᱟᱜᱮ ᱨᱮᱡᱟᱞᱴ ᱠᱚ ᱧᱟᱢᱟ, ᱵᱟᱹᱲᱤᱡ ᱠᱚ ᱧᱟᱢᱟ, ᱵᱟᱹᱲᱤᱡ ᱨᱮᱡᱟᱞᱴ ᱠᱚ ᱧᱟᱢ ᱟᱠᱟᱫ᱾ ᱢᱮᱱᱠᱷᱟᱱ ᱱᱚᱰᱮ ᱡᱟᱦᱟᱸᱭ ᱡᱤᱥᱩ ᱢᱟᱹᱥᱤ ᱵᱟᱭ ᱟᱸᱜᱚᱪ ᱟᱠᱟᱫᱮ ᱟᱨ ᱡᱟᱦᱟᱸᱭ ᱵᱟᱹᱲᱤᱡ ᱮ ᱠᱟᱹᱢᱤ ᱟᱠᱟᱫ, ᱩᱱᱤ ᱫᱚ ᱡᱟᱭᱡᱩᱜᱽ ᱫᱷᱟᱹᱵᱤᱡ ᱞᱟᱹᱜᱤᱫ ᱚᱱᱟ ᱥᱟᱹᱡᱟᱹᱭ ᱨᱮ ᱯᱟᱲᱟᱜᱼᱟ, ᱚᱠᱟ ᱫᱚ ᱱᱚᱨᱚᱠ ᱥᱮᱸᱜᱮᱞ ᱠᱟᱱ᱾ ᱟᱫᱚ ᱟᱹᱰᱤ ᱛᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱯᱨᱚᱵᱷᱩ ᱡᱤᱥᱩ ᱢᱟᱹᱥᱤ ᱱᱚᱰᱮ ᱟᱡ ᱚᱠᱚᱭ ᱠᱟᱱᱟᱭ ᱢᱮᱱᱛᱮ, ᱩᱱᱤᱭᱟᱜ ᱪᱮᱫ ᱮᱠᱛᱤᱭᱟᱹᱨᱤ ᱠᱟᱱᱟ, ᱩᱱᱤᱭᱟᱜ ᱪᱮᱫ ᱫᱟᱲᱮ ᱠᱟᱱᱟ, ᱚᱱᱟᱭ ᱩᱫᱩᱜ ᱟᱠᱟᱫ ᱠᱚᱣᱟ᱾ ᱚᱦᱚᱧ ᱢᱮᱱ ᱠᱮᱭᱟ ᱛᱤᱱᱟᱹᱜ ᱠᱚ ᱯᱟᱹᱛᱭᱟᱹᱣ ᱮᱱᱟ, ᱢᱮᱱᱠᱷᱟᱱ ᱛᱤᱱᱟᱹᱜ ᱠᱚ ᱯᱟᱹᱛᱭᱟᱹᱣ ᱮᱱ, ᱩᱱᱠᱩ ᱫᱚ ᱡᱤᱭᱚᱱ ᱠᱚ ᱧᱟᱢ ᱠᱮᱫᱟ᱾ ᱟᱫᱚ ᱤᱥᱚᱨᱮ ᱥᱟᱨᱦᱟᱣ ᱠᱚᱜ ᱢᱟ ᱱᱚᱣᱟᱛᱮ᱾ ᱢᱤᱫᱴᱮᱡ ᱦᱩᱰᱤᱧ ᱠᱚᱭ ᱡᱚᱝ ᱵᱚᱱ ᱠᱚᱭ ᱡᱚᱝᱟ ᱟᱨ ᱤᱱᱟᱹ ᱛᱟᱭᱚᱢ ᱢᱩᱪᱟᱹᱫ ᱥᱮᱫ ᱵᱚᱱ ᱢᱚᱦᱰᱟᱜᱼᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱟᱞᱮ ᱵᱟᱧᱪᱟᱣ ᱞᱮᱫ ᱞᱮ ᱞᱟᱹᱜᱤᱫ ᱱᱚᱣᱟ ᱫᱷᱟᱹᱨᱛᱤ ᱨᱮ ᱯᱨᱚᱵᱷᱩ ᱡᱤᱥᱩ ᱢᱟᱹᱥᱤ ᱨᱩᱯ ᱨᱮᱢ ᱦᱮᱡ ᱮᱱᱟ᱾ ᱯᱨᱚᱵᱷᱩ ᱡᱤᱥᱩ ᱢᱟᱹᱥᱤ, ᱟᱢᱟᱜ ᱚᱠᱟ ᱮᱠᱛᱤᱭᱟᱹᱨᱤ ᱯᱨᱚᱵᱷᱩ ᱱᱚᱰᱮ ᱟᱹᱰᱤ ᱥᱟᱯᱷᱟ ᱥᱟᱯᱷᱟᱢ ᱨᱚᱲ ᱟᱠᱟᱫᱟ᱾ ᱦᱮᱸ ᱯᱨᱚᱵᱷᱩ, ᱟᱢ ᱨᱮᱞᱮ ᱯᱟᱹᱛᱭᱟᱹᱜ ᱠᱟᱱᱟ᱾ ᱟᱨ ᱛᱮᱦᱮᱧ ᱛᱤᱱᱟᱹᱜ ᱵᱚᱭᱦᱟ ᱟᱨ ᱢᱤᱥᱨᱟ ᱱᱚᱣᱟ ᱤᱧᱟᱹᱜ ᱠᱟᱛᱷᱟ ᱠᱚᱠᱚ ᱟᱸᱡᱚᱢᱮᱫ, ᱟᱢᱟᱜ ᱥᱟᱥᱛᱚᱨ ᱨᱮᱱᱟᱜ ᱠᱟᱛᱷᱟ ᱠᱚᱠᱚ ᱟᱸᱡᱚᱢᱮᱫ, ᱯᱨᱚᱵᱷᱩ, ᱩᱱᱠᱩ ᱡᱩᱫᱤ ᱵᱟᱠᱚ ᱯᱟᱹᱛᱭᱟᱹᱣ ᱟᱠᱟᱱ, ᱛᱮᱦᱮᱧ ᱩᱱᱠᱩ ᱛᱟᱞᱟᱨᱮ ᱩᱱᱠᱩᱣᱟᱜ ᱢᱚᱱᱮ ᱚᱱᱛᱚᱨ ᱨᱮ ᱯᱟᱹᱛᱭᱟᱹᱣ ᱡᱟᱱᱟᱢ ᱢᱮ ᱯᱨᱚᱵᱷᱩ᱾ ᱟᱨ ᱡᱮᱢᱚᱱ ᱯᱟᱹᱛᱭᱟᱹᱣᱚᱜ ᱛᱮ ᱡᱮᱢᱚᱱ ᱡᱤᱭᱚᱱ ᱠᱚ ᱧᱟᱢ ᱫᱟᱲᱮᱭᱟᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱤᱥᱚᱨᱮ ᱥᱟᱨᱦᱟᱣ ᱠᱚᱜ ᱢᱟ᱾ ᱟᱹᱰᱤ ᱟᱭᱢᱟ ᱥᱟᱨᱦᱟᱣ ᱟᱯᱮ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱨ ᱦᱤᱡᱩᱜ ᱠᱟᱱ ᱫᱤᱱ ᱨᱮ ᱟᱨᱦᱚᱸ ᱥᱟᱥᱛᱚᱨ ᱥᱮᱡ ᱠᱷᱚᱱ ᱵᱚᱱ ᱪᱮᱫᱟ, ᱤᱥᱚᱨ ᱵᱚᱱ ᱥᱟᱨᱦᱟᱣᱮᱭᱟ᱾ ᱟᱨ ᱚᱠᱟ ᱠᱩᱠᱢᱩ ᱢᱮᱱᱟᱜ ᱟᱵᱚᱣᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱞᱟᱹᱜᱤᱫ ᱡᱮᱢᱚᱱ ᱡᱟᱣᱜᱮ ᱟᱵᱚ ᱫᱚ ᱠᱚᱭ ᱡᱚᱝ ᱨᱮᱵᱚᱱ ᱛᱟᱦᱮᱱ᱾ ᱱᱚᱣᱟ ᱢᱩᱪᱟᱹᱫ ᱥᱮᱨᱮᱧ ᱟᱸᱡᱚᱢ ᱟᱸᱡᱚᱢ ᱛᱮᱵᱚᱱ ᱵᱤᱫᱟᱹᱜᱼᱟ᱾ ᱡᱤᱥᱩ ᱟᱢᱟᱜ ᱧᱩᱛᱩᱢ ᱤᱧᱟᱜ ᱟᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱡᱤᱨᱮ, ᱯᱨᱚᱵᱷᱩ ᱜᱮ ᱧᱮᱞ ᱡᱩᱲᱟᱣᱟ᱾ ᱡᱮᱦᱳᱣᱟ ᱡᱤᱨᱮ, ᱢᱮᱭᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱱᱤᱥᱤ ᱡᱤᱣᱤ ᱛᱮ ᱮᱢᱚᱜ ᱠᱟᱱᱟᱭ᱾ ᱡᱮᱦᱳᱣᱟ ᱱᱤᱥᱤ ᱡᱤᱣᱤ ᱛᱮ ᱮᱢᱚᱜ ᱠᱟᱱᱟᱭ᱾ ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜ, ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱮᱯᱷᱟ ᱵᱩᱜᱤ ᱠᱟᱱᱟᱭ, ᱡᱮᱦᱳᱣᱟ ᱨᱮᱯᱷᱟ ᱵᱩᱜᱤ ᱠᱟᱱᱟᱭ᱾ ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ, ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱩᱣᱟ ᱵᱩᱜᱤ ᱜᱩᱯᱤ ᱠᱟᱱᱟᱭ, ᱡᱮᱦᱳᱣᱟ ᱨᱩᱣᱟ ᱵᱩᱜᱤ ᱜᱩᱯᱤ ᱠᱟᱱᱟᱭ᱾ ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱥᱮᱨᱮᱧᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ, ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱵᱟᱝᱤᱧ ᱟᱸᱫᱮᱥᱟ ᱞᱮᱜᱼᱟ, ᱵᱟᱝᱤᱧ ᱟᱸᱫᱮᱥᱟ ᱞᱮᱜ, ᱵᱟᱝᱤᱧ ᱟᱸᱫᱮᱥᱟ ᱞᱮᱜᱼᱟ, ᱵᱟᱝᱤᱧ ᱟᱸᱫᱮᱥᱟ ᱞᱮᱜ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾